ᱯᱮᱥᱟ ᱠᱟᱹᱱᱩᱱ ᱜᱮ ᱥᱤᱰᱩᱞ ᱮᱨᱤᱭᱟ ᱨᱮ ᱤᱞᱤᱜᱟᱞ ᱜᱮᱭᱟ᱾ ᱯᱮᱥᱟ ᱠᱟᱹᱱᱩᱱ ᱞᱟᱹᱜᱤᱫ ᱜᱚᱵᱷᱚᱨᱱᱚᱨ ᱱᱚᱣᱟ ᱨᱮᱱᱟᱜ ᱱᱳᱴᱤᱯᱷᱤᱠᱮᱥᱚᱱ ᱮ ᱯᱟᱵᱽᱞᱤᱠ ᱱᱳᱴᱤᱯᱷᱤᱠᱮᱥᱚᱱ ᱟᱠᱟᱫᱼᱟᱭ, RTI ᱠᱟᱛᱮ ᱠᱩᱞᱤ ᱫᱟᱲᱮᱭᱟᱭᱟ᱾ ᱟᱫᱚ ᱡᱟᱦᱟᱸᱭ ᱜᱮ ᱛᱮᱦᱮᱧ ᱯᱮᱥᱟ ᱨᱮᱱᱟᱜ ᱫᱷᱤᱨᱤ ᱵᱤᱫᱮᱜᱼᱟᱭ, ᱢᱚᱛᱞᱚᱵ ᱟᱹᱫᱤᱵᱟᱹᱥᱤ ᱥᱚᱥᱟᱥᱚᱱ ᱮ ᱪᱟᱵᱟᱭᱮᱜᱼᱟᱭ᱾ ᱟᱹᱫᱤᱵᱟᱹᱥᱤ ᱥᱚᱥᱟᱥᱚᱱ ᱪᱟᱵᱟ ᱞᱟᱹᱜᱤᱫ ᱫᱚ ᱯᱮᱥᱟ ᱠᱟᱹᱱᱩᱱ ᱠᱚ ᱵᱮᱱᱟᱣ ᱠᱮᱜᱼᱟ᱾ ᱟᱨ ᱯᱮᱥᱟ ᱠᱟᱹᱱᱩᱱ ᱵᱮᱱᱟᱣ ᱠᱟᱛᱮᱫ ᱟᱵᱚᱣᱟᱜ ᱵᱮᱵᱚᱥᱛᱷᱟ ᱪᱮᱛᱟᱱ ᱨᱮ ᱢᱩᱠᱷᱤᱭᱟᱹ ᱟᱨ ᱥᱚᱨᱯᱚᱧᱪ ᱟᱨ ᱡᱤᱞᱟ ᱯᱚᱨᱤᱥᱚᱫ ᱠᱚ ᱟᱹᱜᱩ ᱠᱮᱫ ᱠᱚᱣᱟ᱾ ᱮᱱᱠᱷᱟᱱ ᱱᱚᱣᱟ ᱨᱮ ᱟᱨᱴᱤᱠᱮᱞ 243M ᱱᱚᱣᱟᱭ ᱢᱮᱱᱮᱜᱼᱟᱭ, ᱟᱵᱚ ᱥᱤᱰᱩᱞ ᱮᱨᱤᱭᱟ ᱨᱮᱫᱚ ᱡᱟᱦᱟᱸ ᱨᱮ ᱢᱟᱲᱟᱝ ᱠᱷᱚᱱ ᱜᱮ ᱡᱟᱦᱟᱱᱟᱜ ᱵᱮᱵᱚᱥᱛᱷᱟ ᱪᱟᱞᱟᱜ ᱠᱟᱱᱟ, ᱚᱱᱟ ᱵᱮᱵᱚᱥᱛᱷᱟ ᱛᱟᱦᱮᱱ ᱵᱷᱳᱨ ᱫᱚ ᱮᱴᱟᱜ ᱠᱟᱹᱱᱩᱱ ᱵᱟᱭ ᱞᱟᱹᱜᱩᱜᱼᱟ, ᱚᱱᱟ ᱦᱚᱸᱭ ᱢᱮᱱᱮᱜᱼᱟ᱾ ᱤᱱᱟᱹ ᱠᱷᱟᱱ ᱯᱮᱥᱟ ᱠᱟᱹᱱᱩᱱ ᱟᱢᱟᱜ ᱨᱩᱲᱦᱤ ᱯᱨᱚᱛᱷᱟ ᱵᱮᱵᱚᱥᱛᱷᱟ ᱨᱮᱱᱟᱜ ᱠᱷᱚᱱ ᱟᱥᱚᱝᱜᱚᱛ ᱜᱮᱭᱟ, ᱢᱟᱱᱮ ᱵᱷᱮᱜᱟᱨ ᱜᱮᱭᱟ᱾ ᱟᱢᱟᱜ ᱚᱱᱟ ᱵᱮᱵᱚᱥᱛᱷᱟ ᱦᱤᱡᱩᱜ ᱠᱷᱟᱱ ᱟᱢᱟᱜ ᱵᱮᱵᱚᱥᱛᱷᱟ ᱛᱟᱢ ᱪᱟᱵᱟᱜᱼᱟ᱾ ᱚᱱᱟ ᱞᱟᱹᱜᱤᱫ ᱛᱮ ᱚᱱᱟ ᱠᱟᱹᱱᱩᱱ ᱫᱚ ᱥᱣᱟᱛᱟ ᱨᱟᱫᱚᱜᱼᱟ᱾ ᱞᱮᱠᱤᱱ ᱚᱱᱟ ᱞᱟᱹᱜᱤᱫ ᱛᱮ ᱱᱚᱰᱮ ᱪᱟᱞᱟᱜ ᱠᱟᱱᱟ, ᱟᱵᱚ ᱚᱱᱟ ᱨᱮᱵᱚᱱ ᱢᱮᱥᱟᱜ ᱠᱟᱱᱟ᱾ ᱥᱚᱝᱵᱤᱫᱷᱟᱱ ᱛᱮᱜᱮ ᱥᱮ ᱫᱤᱥᱚᱢ ᱪᱟᱞᱟᱜᱼᱟ, ᱱᱚᱣᱟ ᱫᱤᱥᱚᱢ ᱱᱚᱣᱟ ᱛᱮ ᱪᱟᱞᱟᱜ ᱠᱟᱱᱟ ᱫᱤᱥᱚᱢ᱾ ᱡᱟᱦᱟᱸᱭᱟᱜ ᱟᱫᱮᱥ ᱟᱨ ᱱᱤᱨᱫᱮᱥ ᱛᱮᱫᱚ ᱵᱟᱭ ᱪᱟᱞᱟᱜᱼᱟ, ᱨᱟᱥᱴᱨᱚᱯᱚᱛᱤ ᱟᱫᱮᱥ ᱛᱮᱦᱚᱸ ᱵᱟᱭ ᱪᱟᱞᱟᱜᱼᱟ, ᱱᱤᱨᱫᱮᱥ ᱛᱮᱦᱚᱸ ᱵᱟᱭ ᱪᱟᱞᱟᱜᱼᱟ᱾ ᱚᱱᱟ ᱥᱚᱝᱵᱤᱫᱷᱟᱱ ᱨᱮ ᱡᱟᱦᱟᱸ ᱞᱤᱠᱷᱤᱛ ᱢᱮᱱᱟᱜᱼᱟ, ᱚᱱᱟ ᱟᱫᱷᱟᱨ ᱛᱮᱜᱮ ᱡᱩᱫᱤ ᱦᱩᱱᱟᱹᱝ ᱟᱵᱚ ᱫᱤᱥᱚᱢ ᱟᱵᱚ ᱠᱚ ᱪᱟᱞᱟᱣ ᱦᱚᱪᱚ ᱟᱵᱚᱱᱟ, ᱤᱱᱟᱹᱠᱷᱟᱱ ᱟᱹᱰᱤ ᱱᱟᱯᱟᱭ ᱪᱟᱞᱟᱜᱼᱟ ᱦᱩᱱᱟᱹᱝ ᱫᱤᱥᱚᱢ ᱟᱨ ᱟᱹᱫᱤᱢ ᱠᱚ ᱟᱹᱰᱤ ᱠᱚ ᱞᱟᱦᱟ ᱠᱚᱜᱼᱟ ᱦᱩᱱᱟᱹᱝ᱾ ᱯᱮᱥᱟ ᱠᱟᱹᱱᱩᱱ ᱛᱮ ᱢᱟᱞᱚᱴᱚᱜ ᱠᱟᱱᱟ ᱟᱵᱚᱣᱟᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ᱾ ᱡᱟᱦᱟᱸᱭ ᱟᱹᱛᱩ ᱨᱮ ᱢᱟᱹᱡᱷᱤ ᱢᱮᱱᱟᱜ ᱟᱠᱟᱫᱮᱭᱟ, ᱟᱹᱛᱩ ᱟᱠᱷᱲᱟ ᱨᱮ ᱡᱟᱦᱟᱸ ᱵᱤᱪᱟᱹᱨ ᱦᱩᱭᱩᱜ ᱠᱟᱱᱟ, ᱚᱱᱟ ᱵᱟᱹᱭ ᱵᱟᱹᱭ ᱛᱮ ᱛᱟᱵᱚ ᱢᱟᱞᱚᱴᱚᱜ ᱠᱟᱱᱟ᱾ ᱯᱮᱥᱟ ᱠᱟᱹᱱᱩᱱ ᱦᱮᱡ ᱮᱱ ᱤᱫᱤ ᱠᱟᱛᱮᱫ ᱟᱵᱚᱨᱤᱱ ᱢᱟᱹᱡᱷᱤ ᱠᱚᱠᱚ ᱦᱤᱨᱚᱢᱟᱫ ᱠᱚᱣᱟ᱾ ᱟᱹᱛᱩ ᱨᱮ ᱢᱤᱫᱴᱟᱝ ᱵᱷᱤᱞᱮᱡᱽ ᱦᱮᱰᱢᱮᱱ ᱛᱟᱦᱮᱱ ᱛᱩᱞᱩᱡ ᱟᱨ ᱢᱤᱫᱴᱟᱝ ᱵᱷᱤᱞᱮᱡᱽ ᱦᱮᱰᱢᱮᱱ ᱠᱚ ᱟᱹᱜᱩᱣᱟᱫᱮᱭᱟ᱾ ᱚᱱᱠᱟᱜᱮ ᱯᱩᱲᱥᱤ ᱨᱮ ᱢᱤᱫᱴᱟᱝ ᱯᱩᱲᱥᱤ ᱢᱟᱹᱡᱷᱤ ᱛᱟᱦᱮᱱ ᱛᱩᱞᱩᱡ ᱢᱤᱫᱴᱟᱝ ᱥᱚᱨᱯᱚᱧᱪ ᱠᱚ ᱟᱹᱜᱩᱣᱟᱫᱮᱭᱟ᱾ ᱡᱟᱦᱟᱸ ᱞᱮᱠᱟ ᱟᱵᱚᱣᱟᱜ ᱥᱩᱥᱟᱥᱚᱱ ᱵᱮᱵᱚᱥᱛᱷᱟ ᱢᱮᱱᱟᱜ ᱟᱠᱟᱫ, ᱟᱹᱛᱩ ᱨᱮ ᱢᱟᱹᱡᱷᱤ, ᱯᱩᱲᱥᱤ ᱨᱮ ᱯᱩᱲᱥᱤ ᱢᱟᱹᱡᱷᱤ, ᱯᱤᱲ ᱨᱮ ᱯᱤᱲ ᱯᱟᱨᱜᱟᱱᱟ, ᱚᱱᱮ ᱚᱱᱠᱟ ᱜᱮ ᱟᱹᱛᱩ ᱨᱮ ᱢᱮᱢᱵᱚᱨ ᱠᱚ ᱦᱤᱨᱚᱢᱟᱫᱮᱭᱟ, ᱯᱩᱲᱥᱤ ᱨᱮ ᱥᱚᱨᱯᱚᱧᱪ ᱠᱚ ᱟᱹᱜᱩ ᱠᱮᱫᱮᱭᱟ, ᱯᱤᱲ ᱨᱮ ᱡᱤᱞᱟ ᱯᱚᱨᱤᱥᱚᱫ ᱠᱚ ᱟᱹᱜᱩ ᱠᱮᱫᱮᱭᱟ᱾ ᱱᱩᱠᱩ ᱟᱹᱜᱩ ᱠᱟᱛᱮᱫ ᱟᱵᱚᱣᱟᱜ ᱡᱟᱦᱟᱸ ᱥᱩᱥᱟᱥᱚᱱ ᱵᱮᱵᱚᱥᱛᱷᱟ ᱢᱮᱱᱟᱜᱼᱟ, ᱱᱚᱣᱟ ᱵᱟᱹᱭ ᱵᱟᱹᱭ ᱛᱮᱠᱚ ᱠᱷᱚᱛᱚᱢᱮᱜᱼᱟ᱾ ᱟᱨ ᱱᱚᱣᱟ ᱠᱷᱚᱛᱚᱢᱚᱜ ᱰᱟᱦᱟᱨ ᱨᱮ ᱢᱮᱱᱟᱜ ᱟᱠᱟᱫ, ᱡᱟᱦᱟᱸ ᱤᱫᱤ ᱠᱟᱛᱮᱫ ᱱᱤᱛᱚᱜ ᱢᱟᱹᱡᱷᱤ ᱯᱟᱨᱜᱟᱱᱟ ᱠᱚ ᱟᱠᱚᱣᱟᱜ ᱥᱩᱥᱟᱥᱚᱱ ᱵᱮᱵᱚᱥᱛᱷᱟ ᱵᱟᱝ ᱠᱚ ᱩᱨᱩᱢ ᱫᱟᱲᱮᱭᱟᱜ ᱠᱟᱱᱟ, ᱵᱟᱝ ᱠᱚ ᱵᱟᱲᱟᱭ ᱫᱟᱲᱮᱭᱟᱜ ᱠᱟᱱᱟ ᱟᱨ ᱱᱚᱣᱟ ᱯᱮᱥᱟ ᱨᱮᱠᱚ ᱮᱲᱮ ᱦᱚᱪᱚᱜ ᱠᱟᱱᱟ᱾ ᱯᱮᱥᱟ ᱠᱟᱹᱱᱩᱱ ᱛᱮ ᱛᱮᱦᱮᱧ ᱠᱚ ᱮᱲᱮ ᱦᱚᱪᱚᱜ ᱠᱟᱱᱟ ᱢᱟᱹᱡᱷᱤ ᱯᱟᱨᱜᱟᱱᱟ ᱠᱚ᱾ ᱯᱷᱤᱯᱛᱷ ᱥᱤᱰᱩᱞ, ᱡᱟᱦᱟᱸ ᱫᱚ ᱯᱟᱸᱪᱣᱤ ᱚᱱᱩᱥᱩᱪᱤ ᱠᱷᱮᱛᱨᱚ ᱵᱚ ᱢᱮᱱᱮᱜᱼᱟ, ᱱᱚᱣᱟ ᱨᱮ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱫᱟᱲᱮ ᱠᱚ ᱧᱟᱢ ᱟᱠᱟᱫ ᱫᱚ ᱟᱠᱚᱣᱟᱜ ᱥᱟᱥᱚᱱ ᱟᱠᱚ ᱠᱚ ᱪᱟᱹᱞᱩ ᱫᱟᱲᱮᱭᱟᱜᱼᱟ᱾ ᱟᱠᱚᱣᱟᱜ ᱥᱟᱥᱚᱱ ᱟᱠᱚ ᱠᱚ ᱪᱟᱹᱞᱩ ᱫᱟᱲᱮᱭᱟᱜᱼᱟ᱾ ᱟᱠᱚᱣᱟᱜ ᱢᱤᱫᱴᱟᱝ ᱨᱩᱞ ᱨᱮᱜᱩᱞᱮᱥᱚᱱ ᱢᱮᱱᱟᱜ ᱟᱠᱟᱫ, ᱡᱟᱦᱟᱸ ᱫᱚ ᱚᱞ ᱛᱚᱞ ᱵᱟᱹᱱᱩᱜ ᱟᱠᱟᱫ᱾ ᱟᱵᱚᱣᱟᱜ ᱫᱚ ᱟᱹᱛᱩ ᱟᱠᱷᱲᱟ ᱨᱮᱜᱮ ᱡᱟᱦᱟᱸ ᱫᱩᱲᱩᱵ ᱠᱟᱛᱮᱫ ᱵᱚ ᱵᱮᱱᱟᱣᱮᱜᱼᱟ, ᱚᱱᱟ ᱜᱮ ᱛᱟᱵᱚ ᱨᱩᱞ ᱟᱨ ᱨᱮᱜᱩᱞᱮᱥᱚᱱ, ᱚᱱᱟ ᱫᱚ ᱟᱭᱤᱱ ᱠᱟᱱᱟ᱾ ᱟᱨᱦᱚᱸ ᱱᱚᱣᱟ ᱫᱟᱲᱮ ᱢᱮᱱᱟᱜ ᱟᱠᱟᱫ ᱫᱚ ᱟᱵᱚᱣᱟᱜ ᱯᱷᱤᱯᱛᱷ ᱥᱤᱰᱩᱞ ᱮᱨᱤᱭᱟ ᱨᱮᱫᱚ ᱢᱤᱫᱴᱟᱝ ᱜᱟᱱ ᱠᱟᱹᱱᱩᱱ ᱦᱚᱸ ᱵᱟᱭ ᱞᱟᱜᱟᱣᱟ᱾ ᱯᱮᱥᱟ ᱠᱟᱹᱱᱩᱱ ᱵᱮᱱᱟᱣ ᱢᱟᱲᱟᱝ ᱨᱮ ᱟᱵᱚ ᱦᱤᱱᱟᱹᱝ ᱢᱟᱲᱟᱝ ᱠᱚ ᱠᱩᱞᱤ ᱠᱮᱵᱚᱱᱟ, ᱱᱚᱣᱟ ᱚᱫᱷᱤᱠᱟᱨ ᱢᱮᱱᱟᱜᱼᱟ ᱟᱵᱚᱣᱟᱜ ᱥᱚᱝᱵᱤᱫᱷᱟᱱ ᱨᱮ, ᱱᱚᱣᱟ ᱠᱟᱹᱱᱩᱱ ᱨᱮ ᱚᱞ ᱟᱠᱟᱱᱟ᱾ ᱛᱚ ᱯᱮᱥᱟ ᱠᱟᱹᱱᱩᱱ ᱵᱮᱱᱟᱣ ᱢᱟᱲᱟᱝ ᱨᱮ ᱟᱹᱛᱩ ᱟᱠᱷᱲᱟ ᱨᱮᱠᱚ ᱠᱩᱞᱤ ᱠᱚᱣᱟ, ᱜᱨᱟᱢ ᱥᱚᱵᱷᱟ ᱠᱟᱛᱮᱫ ᱠᱚ ᱠᱩᱞᱤ ᱠᱚᱣᱟ, ᱫᱚ ᱱᱚᱣᱟ ᱠᱟᱹᱱᱩᱱ ᱟᱯᱮ ᱞᱟᱹᱜᱤᱫ ᱵᱮᱱᱟᱣ ᱥᱟᱱᱟᱭᱮᱫ ᱞᱮᱭᱟ, ᱟᱯᱮ ᱯᱮ ᱵᱮᱱᱟᱣ ᱦᱚᱪᱚᱣᱟᱜᱼᱟ ᱪᱮ ᱵᱟᱝ ᱜᱮ? ᱡᱩᱫᱤ ᱱᱚᱣᱟ ᱯᱮ ᱵᱮᱱᱟᱣ ᱠᱷᱟᱱ ᱫᱚ ᱱᱚᱣᱟ ᱛᱟᱯᱮ ᱯᱷᱟᱭᱫᱟ ᱦᱩᱭᱩᱜᱼᱟ, ᱱᱚᱣᱟ ᱵᱟᱹᱲᱤᱡ ᱦᱩᱭᱩᱜᱼᱟ, ᱱᱚᱝᱠᱟ ᱦᱤᱱᱟᱹᱝ ᱟᱠᱚ ᱢᱟᱲᱟᱝ ᱨᱮ ᱞᱟᱹᱭ ᱫᱚᱨᱠᱟᱨ᱾ ᱢᱮᱱᱠᱷᱟᱱ ᱵᱟᱝ ᱠᱚ ᱞᱟᱹᱭ ᱟᱠᱟᱫ ᱟᱨ ᱱᱚᱣᱟ ᱯᱮᱥᱟ ᱠᱟᱹᱱᱩᱱ ᱠᱚ ᱟᱹᱜᱩ ᱟᱠᱟᱫ᱾ ᱟᱨ ᱱᱚᱣᱟ ᱠᱚ ᱤᱫᱤ ᱠᱟᱛᱮᱫ ᱜᱮ ᱯᱷᱤᱯᱛᱷ ᱥᱤᱰᱩᱞ ᱨᱮ ᱪᱮᱫ ᱫᱟᱲᱮ ᱢᱮᱱᱟᱜ ᱟᱠᱟᱫ, ᱯᱷᱤᱯᱛᱷ ᱥᱤᱰᱩᱞ ᱚᱠᱟ ᱞᱮᱠᱟ ᱯᱮᱥᱟ ᱠᱟᱹᱱᱩᱱ ᱟᱹᱜᱩ ᱠᱟᱛᱮᱫ ᱟᱵᱚᱣᱟᱜ ᱥᱩᱥᱟᱥᱚᱱ ᱠᱚ ᱠᱷᱚᱛᱚᱢᱮᱜᱼᱟ, ᱯᱷᱤᱯᱛᱷ ᱥᱤᱰᱩᱞ ᱨᱮ ᱪᱮᱫ ᱪᱮᱫ ᱫᱟᱲᱮ ᱢᱮᱱᱟᱜ ᱟᱠᱟᱫ, ᱟᱵᱚᱨᱮᱱ ᱢᱟᱹᱡᱷᱤ ᱠᱚ ᱛᱤᱱᱟᱹᱝ ᱫᱟᱲᱮ ᱠᱚ ᱧᱟᱢ ᱟᱠᱟᱫ᱾ ᱱᱚᱰᱮ ᱥᱚᱝᱵᱤᱫᱷᱟᱱ ᱨᱮ ᱱᱚᱣᱟ ᱦᱚᱸ ᱚᱞ ᱢᱮᱱᱟᱜ ᱟᱠᱟᱫ ᱜᱮᱭᱟ ᱫᱚ ᱯᱷᱤᱯᱛᱷ ᱥᱤᱰᱩᱞ ᱮᱨᱤᱭᱟ ᱨᱮᱱᱟᱝ ᱟᱹᱛᱩ ᱨᱮ ᱢᱤᱫᱴᱟᱝ ᱚᱬᱚ ᱟᱹᱫᱤᱵᱟᱹᱥᱤ ᱦᱚᱲ ᱵᱚᱞᱚ ᱦᱚᱸ ᱵᱟᱭ ᱫᱟᱲᱮᱭᱟᱜᱼᱟ ᱢᱟᱹᱡᱷᱤᱭᱟᱜ ᱵᱤᱱᱟᱹ ᱯᱟᱨᱢᱤᱥᱚᱱ ᱛᱮ᱾ ᱱᱚᱣᱟ ᱛᱮᱦᱮᱧ ᱢᱮᱱᱟᱜ ᱟᱠᱟᱫ ᱢᱟᱹᱡᱷᱤ ᱠᱚᱣᱟᱜ ᱫᱟᱲᱮ, ᱯᱟᱨᱜᱟᱱᱟ ᱠᱚᱣᱟᱜ ᱫᱟᱲᱮ᱾ ᱢᱮᱱᱠᱷᱟᱱ ᱱᱚᱣᱟ ᱵᱟᱝ ᱵᱚ ᱵᱟᱲᱟᱭ ᱤᱫᱤ ᱠᱟᱛᱮᱫ ᱯᱮᱥᱟ ᱨᱮᱵᱚ ᱮᱲᱮ ᱦᱚᱪᱚᱜ ᱠᱟᱱᱟ, ᱯᱮᱥᱟ ᱠᱟᱹᱱᱩᱱ ᱛᱮᱵᱚ ᱮᱲᱮ ᱦᱚᱪᱚᱜ ᱠᱟᱱᱟ᱾ ᱟᱨ ᱮᱲᱮ ᱦᱚᱪᱚ ᱠᱟᱛᱮᱫ ᱟᱵᱚᱣᱟᱜ ᱡᱟᱦᱟᱸ ᱚᱥᱚᱞ ᱫᱟᱲᱮ, ᱚᱱᱟ ᱵᱚ ᱦᱤᱲᱤᱧᱮᱜᱼᱟ, ᱚᱱᱟ ᱵᱚ ᱵᱟᱹᱜᱤ ᱦᱚᱴᱚᱣᱟᱜ ᱠᱟᱱᱟ᱾ ᱱᱚᱣᱟ ᱯᱷᱤᱯᱛᱷ ᱥᱤᱰᱩᱞ ᱟᱨ ᱯᱮᱥᱟ ᱫᱚ ᱪᱮᱫ ᱠᱟᱱᱟ, ᱱᱚᱣᱟ ᱵᱩᱴᱟᱹ ᱥᱟᱺᱦᱤᱡ ᱵᱟᱲᱟᱭ ᱞᱟᱹᱜᱤᱫ, ᱯᱮᱥᱟ ᱪᱮᱫᱟᱜ ᱠᱚ ᱟᱹᱜᱩ ᱠᱮᱭᱟ, ᱯᱷᱤᱯᱛᱷ ᱥᱤᱰᱩᱞ ᱪᱮᱫᱟᱜ ᱠᱚ ᱮᱢᱟᱫ ᱵᱚᱱ ᱛᱟᱦᱮᱸᱫ, ᱱᱚᱣᱟ ᱵᱩᱴᱟᱹ ᱥᱟᱺᱦᱤᱡ ᱵᱟᱲᱟᱭ ᱞᱟᱹᱜᱤᱫ ᱟᱵᱚ ᱥᱟᱞᱟᱜ ᱜᱟᱯᱟᱞᱢᱟᱨᱟᱣ ᱨᱮ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱢᱠᱮ, ᱡᱟᱦᱟᱸ ᱫᱚ ᱜᱨᱟᱣᱩᱱᱰ ᱡᱤᱨᱳ ᱨᱮ ᱧᱟᱯᱟᱢ ᱦᱩᱭ ᱞᱮᱱᱟ᱾ ᱟᱡ ᱥᱟᱞᱟᱜ ᱜᱮ ᱜᱟᱯᱟᱞᱢᱟᱨᱟᱣ ᱦᱩᱭ ᱞᱮᱱᱟ ᱫᱚ ᱯᱷᱤᱯᱛᱷ ᱥᱤᱰᱩᱞ ᱨᱮᱱᱟᱝ ᱫᱟᱲᱮ ᱪᱮᱫ ᱠᱟᱱᱟ ᱟᱨ ᱯᱮᱥᱟ ᱮᱢ ᱠᱟᱛᱮᱫ ᱪᱮᱫ ᱞᱮᱠᱟ ᱠᱚ ᱮᱲᱮ ᱟᱠᱟᱫ ᱵᱚᱱᱟ᱾ ᱠᱨᱤᱥᱱᱟ ᱦᱟᱸᱥᱫᱟ ᱫᱚ ᱱᱩᱭ ᱠᱟᱱᱟ ᱠᱤᱱ ᱡᱟᱦᱟᱸᱭ ᱫᱚ ᱡᱷᱟᱲᱠᱷᱚᱸᱰ ᱨᱮ ᱯᱚᱛᱷᱚᱨ ᱜᱟᱹᱰᱤ ᱟᱱᱫᱳᱞᱚᱱ ᱨᱤᱱ ᱱᱮᱛᱟ ᱠᱟᱱᱟ ᱠᱤᱱ, ᱡᱟᱦᱟᱸ ᱯᱚᱛᱷᱚᱨ ᱜᱟᱹᱰᱤ ᱟᱱᱫᱳᱞᱚᱱ ᱛᱮ ᱯᱩᱨᱟᱹ ᱡᱷᱟᱲᱠᱷᱚᱸᱰ ᱮ ᱦᱤᱞᱟᱹᱣ ᱩᱛᱟᱹᱨ ᱞᱮᱱᱟ, ᱡᱷᱟᱲᱠᱷᱚᱸᱰ ᱥᱚᱨᱠᱟᱨ ᱮ ᱛᱷᱟᱨᱛᱷᱟᱨᱟᱣ ᱩᱛᱟᱹᱨ ᱞᱮᱱᱟ᱾ ᱫᱷᱤᱨᱤ ᱵᱤᱫ ᱢᱮᱱᱫᱚ ᱡᱷᱟᱲᱠᱷᱚᱸᱰ ᱠᱷᱚᱱ ᱮᱦᱚᱵ ᱟᱠᱟᱱᱟ᱾ ᱚᱱᱟ ᱫᱷᱤᱨᱤ ᱨᱮᱜᱮ ᱟᱵᱚᱣᱟᱜ ᱟᱨᱴᱤᱠᱟᱞ ᱠᱚ ᱚᱞ ᱞᱮᱜᱼᱟ, ᱯᱷᱤᱯᱛᱷ ᱥᱤᱰᱩᱞ ᱨᱮᱱᱟᱝ ᱫᱟᱲᱮ ᱠᱚ ᱚᱞ ᱞᱮᱜᱼᱟ, ᱵᱤᱱᱟᱹ ᱯᱟᱨᱢᱤᱥᱚᱱ ᱛᱮ ᱴᱚᱞᱟ ᱨᱮ ᱵᱟᱝ ᱯᱮ ᱵᱚᱞᱚ ᱫᱟᱲᱮᱭᱟᱜᱼᱟ, ᱱᱚᱣᱟ ᱠᱚ ᱚᱞ ᱞᱮᱜᱼᱟ᱾ ᱱᱚᱰᱮ ᱟᱭᱤᱱ ᱠᱟᱹᱱᱩᱱ ᱵᱟᱭ ᱞᱟᱹᱜᱩᱜᱼᱟ, ᱡᱟᱦᱟᱸ ᱟᱭᱤᱱ ᱠᱟᱹᱱᱩᱱ ᱞᱟᱹᱜᱩᱜᱼᱟ, ᱟᱞᱮᱭᱟᱜ ᱡᱟᱦᱟᱸ ᱟᱭᱤᱱ ᱠᱟᱹᱱᱩᱱ ᱵᱮᱱᱟᱣᱟ, ᱟᱹᱛᱩ ᱟᱠᱷᱲᱟ ᱨᱮ ᱫᱩᱲᱩᱵ ᱠᱟᱛᱮ ᱞᱮ ᱯᱟᱥᱟ, ᱚᱱᱟ ᱜᱮ ᱞᱟᱹᱜᱩᱜᱼᱟ, ᱱᱚᱣᱟ ᱠᱚ ᱚᱞ ᱞᱮᱜᱼᱟ᱾ ᱢᱮᱱᱠᱷᱟᱱ ᱚᱱᱟ ᱯᱚᱛᱷᱚᱨ ᱜᱟᱹᱰᱤ ᱟᱱᱫᱳᱞᱚᱱ ᱧᱮᱞ ᱠᱟᱛᱮ ᱜᱮ ᱥᱚᱨᱠᱟᱨ ᱮ ᱛᱷᱟᱨᱛᱷᱟᱨᱟᱣ ᱩᱛᱟᱹᱨ ᱞᱮᱱᱟ᱾ ᱟᱨ ᱚᱱᱟ ᱛᱷᱟᱨᱛᱷᱟᱨᱟᱣ ᱤᱫᱤ ᱠᱟᱛᱮ ᱠᱨᱤᱥᱱᱟ ᱦᱟᱸᱥᱫᱟ ᱡᱟᱦᱟᱸ ᱫᱚᱠᱚ ᱟᱨᱮᱥᱴ ᱦᱚᱸᱠᱚ ᱟᱨᱮᱥᱴ ᱞᱮᱫᱮᱭᱟ, ᱫᱮᱥᱚᱫᱨᱳᱦᱚ ᱢᱟᱢᱞᱟ ᱨᱮ 3-4 ᱥᱮᱨᱢᱟ ᱜᱟᱱ ᱡᱮᱞ ᱨᱮᱦᱚᱸᱭ ᱛᱟᱦᱮᱸ ᱟᱠᱟᱱᱟ᱾ ᱟᱨ ᱩᱱᱤ ᱠᱨᱤᱥᱱᱟ ᱦᱟᱸᱥᱫᱟ ᱟᱵᱚ ᱥᱟᱞᱟᱜ ᱢᱮᱱᱟᱜ ᱟᱠᱟᱫᱮᱭᱟ ᱱᱚᱣᱟ ᱯᱷᱤᱯᱛᱷ ᱥᱤᱰᱩᱞ ᱟᱨ ᱯᱮᱥᱟ ᱜᱟᱯᱟᱞᱢᱟᱨᱟᱣ ᱞᱟᱹᱜᱤᱫ᱾ ᱫᱮᱞᱟ ᱵᱚᱱ ᱚᱱᱟ ᱵᱷᱤᱰᱤᱭᱳ ᱵᱚᱱ ᱧᱮᱞᱟ ᱯᱩᱨᱟᱹ᱾ ᱟᱨ ᱚᱱᱟ ᱢᱟᱲᱟᱝ ᱨᱤᱧ ᱱᱮᱦᱚᱨ ᱵᱚᱱᱟ, ᱪᱮᱱᱮᱞ ᱵᱚ ᱥᱟᱵᱥᱠᱨᱟᱭᱤᱵ ᱠᱟᱜ ᱢᱟ᱾ ᱡᱚᱦᱟᱨ ᱥᱟᱱᱟᱢ ᱠᱚ᱾ ᱟᱨ ᱛᱮᱦᱮᱧ ᱵᱚ ᱜᱟᱯᱟᱞᱢᱟᱨᱟᱣ, ᱟᱵᱚ ᱥᱟᱞᱟᱜ ᱢᱤᱫ ᱜᱚᱢᱠᱮ ᱢᱮᱱᱟᱜ ᱟᱠᱟᱫᱮᱭᱟ, ᱡᱟᱦᱟᱸ ᱫᱚ ᱯᱚᱛᱷᱚᱨ ᱜᱟᱹᱰᱤ ᱟᱱᱫᱳᱞᱚᱱ ᱨᱤᱱ ᱱᱮᱛᱟ ᱠᱨᱤᱥᱱᱟ ᱦᱟᱸᱥᱫᱟ ᱜᱚᱢᱠᱮ ᱛᱟᱹᱠᱤᱱ, ᱡᱟᱦᱟᱸ ᱫᱚ ᱠᱟᱹᱱᱩᱱᱤ ᱡᱟᱱᱠᱟᱨ ᱢᱮᱱᱛᱮ ᱦᱚᱸᱠᱚ ᱢᱮᱛᱟ ᱠᱤᱱ ᱠᱟᱱᱟ᱾ ᱟᱨ ᱟᱹᱠᱤᱱ ᱥᱟᱞᱟᱜ ᱜᱮ ᱛᱮᱦᱮᱧ ᱵᱚ ᱜᱟᱯᱟᱞᱢᱟᱨᱟᱣᱟ ᱱᱚᱣᱟ ᱡᱚ ᱯᱷᱤᱯᱛᱷ ᱥᱤᱰᱩᱞ ᱨᱮᱱᱟᱝ ᱠᱟᱛᱷᱟ ᱤᱫᱤ ᱠᱟᱛᱮ᱾ ᱯᱷᱤᱯᱛᱷ ᱥᱤᱰᱩᱞ ᱨᱮ ᱟᱵᱚ ᱠᱚ ᱪᱮᱫ ᱚᱫᱷᱤᱠᱟᱨ ᱵᱚ ᱧᱟᱢ ᱟᱠᱟᱫᱼᱟ, ᱟᱵᱚᱨᱮᱱ ᱢᱟᱹᱡᱷᱤ ᱠᱚ ᱛᱤᱱᱟᱹᱝ ᱫᱟᱲᱮ ᱠᱚ ᱧᱟᱢ ᱟᱠᱟᱫᱼᱟ, ᱱᱚᱣᱟ ᱠᱚ ᱤᱫᱤ ᱠᱟᱛᱮᱫ ᱜᱮ ᱟᱹᱠᱤᱱ ᱥᱟᱞᱟᱜ ᱵᱚ ᱜᱟᱯᱟᱞᱢᱟᱨᱟᱣᱟ᱾ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ ᱜᱮ ᱢᱟ ᱟᱵᱮᱱ ᱥᱟᱱᱟᱢ ᱧᱮᱧᱮᱞᱤᱭᱟᱹ ᱠᱚ ᱟᱨ ᱫᱚᱨᱥᱚᱠ ᱠᱚ, ᱟᱹᱞᱤᱧ ᱥᱟᱱᱟᱢ ᱩᱲᱤᱥᱥᱟ ᱨᱮᱱ ᱧᱮᱧᱮᱞ ᱠᱚ ᱭᱟ ᱡᱷᱟᱲᱠᱷᱚᱸᱰ ᱨᱮᱱ ᱥᱟᱱᱟᱢ ᱠᱚᱞᱤᱧ ᱡᱚᱦᱟᱨ᱾ ᱟᱪᱪᱷᱟ, ᱮᱛᱚᱦᱚᱵ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱛᱚ ᱯᱷᱤᱯᱛᱷ ᱥᱤᱰᱩᱞ ᱨᱮ ᱟᱵᱚ ᱢᱟᱹᱡᱷᱤ ᱠᱚ ᱯᱟᱨᱜᱟᱱᱟ ᱠᱚ ᱪᱮᱫ ᱩᱱᱟᱹᱜ ᱫᱟᱲᱮ ᱮᱢᱟ ᱟᱠᱟᱫ ᱵᱚᱱᱟᱭ? ᱫᱮᱠᱷᱚ, ᱟᱹᱞᱤᱧ ᱢᱤᱫᱴᱤᱡ ᱡᱤᱱᱤᱥ ᱱᱚᱣᱟ ᱨᱮᱞᱤᱧ ᱞᱟᱹᱭᱟ, ᱵᱟᱲᱟᱭ ᱡᱚᱝ ᱠᱟᱛᱷᱟ᱾ ᱱᱚᱣᱟ ᱫᱤᱥᱚᱢ ᱡᱟᱦᱟᱸ ᱜᱮ ᱯᱷᱩᱨᱜᱟᱹᱞ ᱮᱱ ᱯᱚᱨᱮ, 1947 ᱯᱚᱨᱮ, 1950 ᱨᱮ ᱱᱚᱣᱟ ᱥᱚᱝᱵᱤᱫᱷᱟᱱ ᱞᱟᱹᱜᱩᱭᱮᱱᱟ᱾ 49 ᱨᱮ ᱵᱮᱱᱟᱣ ᱞᱮᱱᱟ, 1950 ᱨᱮ ᱱᱚᱣᱟ ᱞᱟᱹᱜᱩᱭᱮᱱᱟ᱾ ᱛᱚ 1950 ᱨᱮ ᱡᱚᱠᱷᱚᱱ ᱱᱚᱣᱟ ᱞᱟᱹᱜᱩᱭᱮᱱᱟ, ᱛᱚ ᱚᱱᱟ ᱞᱟᱹᱜᱩ ᱥᱟᱶ ᱛᱮᱜᱮ ᱱᱚᱰᱮ ᱠᱤᱪᱷᱩᱜᱟᱱ ᱡᱤᱱᱤᱥ ᱱᱚᱣᱟ ᱵᱟᱲᱟᱭ ᱡᱚᱝ ᱫᱚᱨᱠᱟᱨ, ᱡᱮ ᱟᱹᱫᱤᱵᱟᱹᱥᱤ ᱫᱚ ᱱᱚᱣᱟ ᱫᱤᱥᱚᱢ ᱨᱮ ᱢᱮᱥᱟᱜ ᱵᱟᱝ ᱥᱟᱱᱟ ᱞᱮᱫ ᱠᱚᱣᱟ᱾ ᱚᱱᱟ ᱠᱷᱟᱹᱛᱤᱨ ᱛᱮ ᱡᱷᱟᱲᱠᱷᱚᱸᱰ ᱨᱮᱱᱟᱜ ᱠᱷᱟᱨᱥᱚᱣᱟ ᱨᱮ ᱟᱹᱰᱤ ᱢᱟᱨᱟᱝ ᱜᱚᱞᱤᱠᱟᱸᱰ ᱦᱩᱭ ᱞᱮᱱᱟ, 10,000 ᱠᱷᱚᱱ ᱡᱟᱹᱥᱛᱤ ᱟᱹᱫᱤᱵᱟᱹᱥᱤ ᱠᱚ ᱜᱩᱞᱤ ᱜᱚᱡ ᱦᱚᱪᱚ ᱞᱮᱱᱟ᱾ ᱛᱟᱨᱯᱚᱨᱮ ᱱᱚᱣᱟ ᱵᱤᱪᱟᱹᱨ ᱦᱩᱭᱮᱱᱟ 1948 ᱨᱮᱱᱟᱜ ᱡᱟᱱᱩᱣᱟᱨᱤ ᱨᱮ ᱦᱩᱭ ᱞᱮᱱᱟ᱾ ᱤᱱᱟᱹ 48 ᱨᱮ ᱦᱩᱭᱮᱱ ᱯᱚᱨᱮ ᱠᱚᱱᱥᱴᱤᱴᱤᱭᱩᱥᱚᱱ ᱵᱮᱱᱟᱣ ᱮᱱᱟ, 1949 ᱨᱮ ᱠᱚᱢᱯᱞᱤᱴ ᱮᱱᱟ᱾ ᱛᱚ ᱩᱱ ᱡᱚᱠᱷᱚᱱ ᱱᱚᱣᱟ ᱠᱚ ᱯᱷᱤᱞ ᱠᱮᱫᱟ ᱠᱤ ᱟᱹᱫᱤᱵᱟᱹᱥᱤ ᱠᱚ ᱪᱮᱫᱟᱜ ᱱᱩᱠᱩ ᱠᱚ ᱱᱚᱣᱟ ᱠᱚ ᱢᱤᱪᱷᱤᱞᱮᱜᱼᱟ, ᱪᱮᱫᱟᱜ ᱵᱷᱮᱜᱟᱨ ᱥᱴᱮᱴ ᱠᱚ ᱧᱟᱢ ᱠᱟᱱᱟ, ᱵᱷᱮᱜᱟᱨ ᱥᱴᱮᱴ ᱢᱟᱱᱮ ᱫᱤᱥᱚᱢ ᱠᱚ ᱠᱷᱚᱡᱚᱜ ᱠᱟᱱᱟ᱾ ᱛᱚ ᱩᱱ ᱡᱚᱠᱷᱚᱱ ᱡᱚᱭᱯᱟᱞ ᱥᱤᱝ ᱢᱩᱱᱰᱟ ᱱᱚᱣᱟ ᱨᱤᱱᱤᱡ ᱱᱮᱛᱨᱤᱛᱛᱚ ᱠᱚᱨᱛᱟ ᱡᱟᱦᱟᱸᱭ ᱛᱟᱦᱮᱸ ᱠᱟᱱᱟᱭ, ᱟᱫᱚ ᱡᱚᱭᱯᱟᱞ ᱥᱤᱝ ᱢᱩᱱᱰᱟ ᱠᱮ ᱡᱚᱣᱟᱦᱚᱨᱞᱟᱞ ᱱᱮᱦᱨᱩ, ᱥᱩᱵᱷᱟᱥ ᱪᱚᱱᱫᱨᱚ ᱵᱳᱥ ᱟᱨ ᱱᱩᱠᱩ, ᱥᱩᱵᱷᱟᱥ ᱪᱚᱱᱫᱨᱚ ᱵᱳᱥ ᱫᱚ ᱩᱱᱟᱹᱜ ᱛᱮᱫᱚ ᱩᱱᱤ ᱫᱚ ᱟᱱᱰᱟᱨᱜᱨᱟᱣᱩᱱᱰ ᱮᱱᱟᱭ, ᱛᱟᱨᱯᱚᱨᱮ ᱱᱩᱠᱩ ᱵᱷᱤᱢᱨᱟᱣ ᱟᱢᱵᱮᱫᱠᱚᱨ ᱛᱮᱠᱚ, ᱱᱩᱠᱩ ᱠᱚ ᱢᱮᱛᱟᱫ ᱫᱮᱭᱟ, "ᱫᱮᱠᱷᱚ, ᱟᱵᱚ ᱡᱮᱛᱮ ᱵᱤᱫᱮᱥ ᱠᱷᱚᱱ ᱵᱚᱱ ᱯᱟᱲᱦᱟᱣ ᱦᱮᱡ ᱟᱠᱟᱱᱟ, ᱟᱢ ᱦᱚᱸ ᱯᱟᱲᱦᱟᱣ ᱥᱤᱠᱠᱷᱤᱛᱚ ᱦᱚᱲ ᱠᱟᱱᱟᱢ, ᱟᱨ ᱟᱢ ᱡᱟᱦᱟᱸᱢ ᱰᱤᱢᱟᱱᱰ ᱮᱫᱼᱟ ᱛᱮᱦᱮᱧ, ᱱᱚᱣᱟ ᱫᱚ ᱩᱱᱟᱹᱜ ᱩᱪᱤᱛ ᱵᱟᱝ ᱠᱟᱱᱟ, ᱟᱨ ᱡᱟᱦᱟᱸ ᱟᱢᱮᱢ ᱢᱟᱝ ᱮᱫᱼᱟ, ᱚᱱᱟ ᱢᱟᱝ ᱛᱟᱢ ᱱᱚᱣᱟ ᱨᱮ ᱯᱩᱨᱟᱹᱜᱼᱟ᱾ ᱟᱫᱚ ᱟᱢ ᱫᱤᱥᱚᱢ ᱢᱟᱝ ᱵᱚᱫᱚᱞ ᱫᱚ ᱱᱚᱣᱟ ᱥᱚᱝᱵᱤᱫᱷᱟᱱ ᱨᱮ ᱱᱚᱝᱠᱟ ᱟᱞᱮ ᱥᱚᱝᱵᱤᱫᱷᱟᱱ ᱨᱮ ᱚᱞ ᱟᱸᱜᱚᱪᱟ, ᱡᱟᱦᱟᱸᱛᱮ ᱟᱹᱫᱤᱵᱟᱹᱥᱤ ᱫᱚ ᱟᱞᱟᱫᱟ ᱫᱤᱥᱚᱢ ᱞᱮᱠᱟ ᱜᱮᱯᱮ ᱛᱟᱦᱮᱱᱟ, ᱟᱞᱟᱫᱟ ᱥᱤᱥᱴᱮᱢ ᱟᱨ ᱠᱟᱥᱴᱚᱢ ᱛᱟᱯᱮ ᱪᱟᱞᱟᱜᱼᱟ, ᱟᱨ ᱟᱯᱮ ᱪᱮᱛᱟᱱ ᱨᱮᱫᱚ ᱚᱠᱚᱭ ᱦᱚᱸ ᱵᱟᱭ ᱨᱩᱞ ᱫᱟᱲᱮᱭᱟᱜᱼᱟᱭ᱾" ᱚᱱᱟ ᱡᱤᱱᱤᱥ ᱛᱟᱭᱱᱚᱢ ᱥᱚᱝᱵᱤᱫᱷᱟᱱ ᱨᱮᱠᱚ ᱚᱞ ᱟᱸᱜᱚᱪ ᱠᱮᱜᱼᱟ᱾ ᱛᱚ 12ᱴᱤ ᱚᱱᱩᱥᱩᱪᱤ ᱵᱷᱤᱛᱨᱤ ᱨᱮ ᱯᱟᱸᱪᱣᱤ ᱚᱱᱩᱥᱩᱪᱤ ᱡᱟᱦᱟᱸ ᱢᱮᱱᱟᱜᱼᱟ, ᱯᱟᱸᱪᱣᱤ ᱚᱱᱩᱥᱩᱪᱤ ᱫᱚ ᱥᱯᱮᱥᱟᱞᱤ ᱟᱹᱫᱤᱵᱟᱹᱥᱤᱭᱟᱜ ᱠᱟᱥᱴᱚᱢ ᱟᱨ ᱱᱚᱣᱟ ᱱᱚᱰᱮᱱᱟᱜ ᱨᱩᱞᱥ ᱨᱮᱜᱩᱞᱮᱥᱚᱱ ᱨᱮᱱᱟᱜ ᱵᱟᱨᱮᱛᱮ ᱩᱞᱞᱮᱠᱷ ᱢᱮᱱᱟᱜᱼᱟ᱾ ᱡᱮ ᱯᱟᱸᱪᱣᱤ ᱚᱱᱩᱥᱩᱪᱤ ᱨᱮᱫᱚ ᱡᱮᱢᱚᱱ ᱵᱷᱟᱜᱽ ᱠᱟ ᱯᱟᱨᱟ 2 ᱨᱮ ᱚᱞ ᱢᱮᱱᱟᱜᱼᱟ ᱡᱮ ᱱᱚᱰᱮ ᱮᱠᱡᱤᱠᱤᱭᱩᱴᱤᱵᱷ ᱯᱟᱣᱟᱨ ᱡᱟᱦᱟᱸ ᱢᱤᱫᱴᱤᱡ ᱱᱚᱰᱮ ᱟᱡ ᱮ ᱠᱟᱹᱢᱤᱭᱟᱭ, ᱮᱠᱡᱤᱠᱤᱭᱩᱴᱤᱵᱷ ᱨᱮᱫᱚ ᱡᱟᱦᱟᱸ ᱠᱟᱞᱮᱠᱴᱚᱨ ᱠᱚ, BDO, CO ᱠᱚᱠᱚ ᱢᱮᱛᱟ ᱠᱚᱣᱟ, ᱩᱱᱠᱩ ᱫᱚ ᱚᱱᱟ ᱵᱷᱟᱜᱽ ᱠᱟ ᱨᱮᱱᱟᱜ ᱯᱟᱨᱟ 2 ᱨᱮ ᱱᱩᱠᱩ ᱫᱚ ᱚᱱᱟ ᱮᱠᱡᱤᱠᱤᱭᱩᱴᱤᱵᱷ ᱯᱟᱣᱟᱨ ᱛᱟᱠᱚ ᱚᱱᱟ ᱨᱮ ᱢᱮᱱᱟᱜᱼᱟ᱾ ᱞᱮᱠᱤᱱ ᱚᱱᱟ ᱯᱟᱣᱟᱨ ᱩᱱ ᱵᱷᱳᱨ ᱱᱚᱰᱮ ᱵᱟᱭ ᱠᱟᱹᱢᱤ ᱫᱟᱲᱮᱭᱟᱜᱼᱟ ᱡᱟᱦᱟᱸ ᱛᱤᱱ ᱵᱷᱳᱨ ᱜᱚᱵᱷᱚᱨᱱᱚᱨ ᱩᱱᱤᱭᱟᱜ ᱮᱠᱥᱴᱮᱱᱥᱚᱱ ᱵᱟᱭ ᱮᱢᱟ, ᱚᱱᱟ ᱚᱞ ᱢᱮᱱᱟᱜᱼᱟ᱾ ᱦᱮᱸ ᱪᱮ? ᱛᱚ ᱚᱱᱠᱟ ᱜᱮ ᱵᱷᱟᱜᱽ ᱠᱷᱟ, ᱢᱟᱱᱮ ᱯᱟᱸᱪᱣᱤ ᱚᱱᱩᱥᱩᱪᱤ ᱨᱮᱱᱟᱜ ᱡᱮᱢᱚᱱ ᱟᱨᱴᱤᱠᱮᱞ 244 ᱨᱮᱱᱟᱜ ᱠᱷᱟᱱᱰ 1 ᱨᱮᱱᱟᱜ ᱵᱷᱟᱜᱽ ᱠᱷᱟ ᱨᱮᱱᱟᱜ ᱯᱟᱨᱟ 5 ᱨᱮᱱᱟᱜ ᱥᱟᱵ ᱯᱟᱨᱟ 1 ᱨᱮ ᱚᱞ ᱟᱠᱟᱫᱼᱟᱭ ᱡᱮ ᱯᱟᱸᱪᱣᱤ ᱚᱱᱩᱥᱩᱪᱤᱛ ᱪᱷᱮᱛᱨᱚ ᱵᱷᱤᱛᱨᱤ ᱨᱮᱫᱚ ᱯᱟᱨᱞᱟᱢᱮᱱᱴ ᱟᱨ ᱵᱤᱫᱷᱟᱱ ᱢᱚᱱᱰᱚᱞ, ᱡᱟᱦᱟᱸ ᱡᱮ ᱮᱥᱮᱢᱵᱞᱤ ᱦᱟᱣᱩᱥ ᱠᱚ ᱢᱮᱱᱮᱜᱼᱟ ᱥᱴᱮᱴ ᱨᱮᱱᱟᱜ, ᱩᱱᱠᱤᱱ ᱟᱹᱫᱤᱵᱟᱹᱥᱤ ᱪᱷᱮᱛᱨᱚ ᱞᱟᱹᱜᱤᱫ ᱡᱟᱦᱟᱸ ᱡᱮ ᱥᱤᱰᱩᱞ ᱟᱠᱟᱫᱼᱟ ᱠᱚ, ᱥᱤᱰᱩᱞ ᱡᱟᱦᱟᱸ ᱡᱮ ᱥᱩᱪᱤᱵᱟᱫᱽ ᱢᱮᱱᱟᱜᱼᱟ, ᱱᱚᱣᱟ ᱟᱹᱫᱤᱵᱟᱹᱥᱤ ᱪᱷᱮᱛᱨᱚ ᱞᱟᱹᱜᱤᱫ ᱠᱟᱹᱱᱩᱱ ᱵᱟᱠᱚ ᱵᱮᱱᱟᱣ ᱫᱟᱲᱮᱭᱟᱜᱼᱟ᱾ ᱡᱩᱫᱤ ᱵᱮᱱᱟᱜᱼᱟ, ᱤᱱᱟᱹᱠᱷᱟᱱ ᱟᱯᱚᱣᱟᱫ ᱟᱨ ᱩᱯᱟᱱᱛᱨᱚᱱ ᱚᱫᱷᱤᱱ ᱨᱮ ᱵᱮᱱᱟᱜᱼᱟ᱾ ᱤᱱᱟᱹᱠᱷᱟᱱ ᱟᱯᱚᱣᱟᱫ ᱫᱚ ᱪᱮᱫ ᱠᱟᱱᱟ, ᱩᱯᱟᱱᱛᱨᱚᱱ ᱪᱮᱫ ᱠᱟᱱᱟ? ᱛᱮᱦᱮᱧ ᱦᱟᱹᱨᱤᱡ ᱜᱚᱵᱷᱚᱨᱱᱢᱮᱱᱴ ᱱᱚᱣᱟ ᱵᱟᱭ ᱰᱤᱥᱟᱭᱤᱰ ᱟᱠᱟᱫᱼᱟ᱾ ᱟᱯᱚᱣᱟᱫ ᱫᱚ ᱢᱟᱱᱮ ᱚᱱᱟ ᱡᱮ ᱟᱹᱰᱤ ᱵᱤᱥᱮᱥ ᱯᱚᱨᱤᱥᱛᱷᱤᱛᱤ ᱨᱮᱜᱮ ᱟᱹᱫᱤᱵᱟᱹᱥᱤ ᱠᱚ ᱞᱟᱹᱜᱤᱫ ᱮᱠᱴ ᱵᱮᱱᱟᱣ ᱫᱟᱲᱮᱭᱟᱜᱼᱟᱭ ᱯᱟᱨᱞᱟᱢᱮᱱᱴ ᱭᱟ ᱵᱤᱫᱷᱟᱱ ᱢᱚᱱᱰᱚᱞ, ᱚᱱᱟ ᱦᱚᱸ ᱟᱹᱫᱤᱵᱟᱹᱥᱤ ᱠᱩᱞᱤ ᱠᱟᱛᱮᱫ ᱮ ᱵᱮᱱᱟᱣ ᱫᱟᱲᱮᱭᱟᱜᱼᱟ, ᱚᱱᱟᱜᱮ ᱟᱯᱚᱣᱟᱫ ᱠᱚ ᱢᱮᱱᱟ᱾ ᱦᱮᱸ, ᱦᱮᱸ᱾ ᱢᱟᱱᱮ ᱵᱮᱱᱟᱣ ᱢᱟᱲᱟᱝ ᱨᱮ ᱠᱩᱞᱤ ᱠᱚᱣᱟ᱾ ᱦᱚᱸ, ᱵᱮᱱᱟᱣ ᱢᱟᱲᱟᱝ ᱨᱮ ᱠᱩᱞᱤ ᱠᱚᱣᱟᱭ ᱡᱮ ᱟᱯᱮ ᱞᱟᱹᱜᱤᱫ ᱱᱚᱝᱠᱟ ᱟᱹᱭᱤᱱ ᱵᱮᱱᱟᱣ ᱥᱟᱱᱟ ᱠᱟᱱᱟ, ᱟᱨ ᱱᱚᱣᱟ ᱵᱮᱱᱟᱣ ᱞᱮᱠᱷᱟᱱ ᱟᱯᱮᱭᱟᱜ ᱱᱚᱣᱟ ᱯᱷᱟᱭᱫᱟ ᱦᱩᱭᱩᱜᱼᱟ, ᱟᱨ ᱵᱟᱝ ᱵᱮᱱᱟᱣ ᱞᱮᱠᱷᱟᱱ ᱱᱚᱣᱟ ᱞᱚᱥ ᱦᱩᱭᱩᱜᱼᱟ᱾ ᱱᱚᱝᱠᱟ ᱵᱩᱡᱷᱟᱹᱣ ᱠᱟᱛᱮᱫ ᱟᱹᱛᱩ ᱚᱲᱟᱜ ᱨᱮ ᱟᱠᱷᱲᱟ ᱨᱮ ᱫᱩᱲᱩᱵ ᱠᱟᱛᱮᱫ ᱱᱚᱣᱟ ᱢᱤᱫᱴᱤᱡ ᱨᱮᱡᱩᱞᱮᱥᱚᱱ ᱦᱩᱱᱟᱹᱝ ᱟᱠᱚ ᱠᱚ ᱤᱫᱤᱭᱟ᱾ ᱟᱨ ᱱᱤᱭᱚᱢ ᱱᱚᱣᱟᱭ ᱢᱮᱱᱮᱜᱼᱟ ᱯᱷᱤᱯᱛᱷ ᱥᱤᱰᱩᱞ ᱨᱮ᱾ ᱟᱨ ᱚᱱᱠᱟᱛᱮ ᱡᱚᱠᱷᱚᱱ ᱱᱚᱣᱟ ᱴᱷᱤᱠᱟᱹᱭᱮᱱᱟ ᱡᱮ ᱯᱷᱤᱯᱛᱷ ᱥᱤᱰᱩᱞ ᱞᱟᱹᱜᱤᱫ ᱢᱟᱱᱮ ᱥᱴᱮᱴ ᱟᱨ ᱥᱮᱱᱴᱨᱟᱞ, ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱠᱟᱹᱱᱩᱱ ᱵᱟᱭ ᱵᱮᱱᱟᱣ ᱫᱟᱲᱮᱭᱟᱜᱼᱟ᱾ ᱵᱟᱨᱭᱟ ᱜᱮ ᱢᱮᱱᱟᱜ ᱥᱚᱨᱠᱟᱨ ᱢᱮᱱᱟᱜ ᱠᱤᱱᱟ, ᱠᱮᱱᱫᱨᱚ ᱥᱚᱨᱠᱟᱨ, ᱨᱟᱡᱽᱡᱚ ᱥᱚᱨᱠᱟᱨ, ᱟᱨ ᱛᱮᱥᱟᱨ ᱥᱚᱨᱠᱟᱨ ᱫᱚ ᱢᱮᱱᱟᱭᱟ ᱜᱨᱟᱢ ᱥᱚᱵᱷᱟ᱾ ᱤᱱᱟᱹᱠᱷᱟᱱ ᱱᱚᱣᱟ ᱫᱚ ᱚᱱᱟ ᱞᱟᱹᱜᱤᱫ ᱛᱮ ᱟᱹᱵᱤᱱ ᱠᱚᱱᱥᱴᱤᱴᱤᱭᱩᱥᱚᱱ ᱨᱮᱱᱟᱜ ᱟᱨᱴᱤᱠᱮᱞ 13 ᱨᱮ ᱯᱟᱣᱟᱨ ᱮ ᱮᱢ ᱟᱠᱟᱫ ᱵᱚᱱᱟ, 13(3)(a) ᱨᱮ, ᱡᱮ ᱟᱵᱚᱣᱟᱜ ᱱᱚᱣᱟ ᱡᱟᱦᱟᱸ ᱵᱮᱵᱚᱥᱛᱷᱟ ᱢᱮᱱᱟᱜᱼᱟ ᱥᱤᱰᱩᱞ ᱮᱨᱤᱭᱟ ᱨᱮ, ᱟᱵᱚᱣᱟᱜ ᱟᱹᱰᱤ ᱥᱮᱫᱟᱭ ᱠᱷᱚᱱ ᱦᱮᱡ ᱤᱫᱤ ᱟᱠᱟᱱᱟ ᱟᱹᱨᱤᱪᱟᱹᱞᱤ, ᱡᱟᱦᱟᱸ ᱡᱮ ᱨᱩᱲᱦᱤ ᱯᱨᱚᱛᱷᱟ ᱢᱮᱱᱛᱮ ᱱᱚᱣᱟ ᱨᱮ ᱥᱚᱢᱵᱚᱱᱫᱷᱤᱛ ᱟᱠᱟᱱᱟ, ᱡᱮ ᱱᱚᱣᱟ ᱨᱮ ᱚᱞ ᱟᱠᱟᱱᱟ, "विधि के अंतर्गत विधि का बल रखने वाला कोई अध्यादेश, आदेश, नियम, विनियम ᱨᱩᱲᱦᱤ ᱮᱵᱚᱝ ᱯᱨᱚᱛᱷᱟ ᱦᱮ᱾ ᱤᱱᱟᱹᱠᱷᱟᱱ ᱨᱩᱲᱦᱤ ᱟᱨ ᱯᱨᱚᱛᱷᱟ ᱵᱟᱫ ᱠᱟᱛᱮᱫ ᱡᱟᱦᱟᱸ ᱛᱤᱱᱟᱹᱜ ᱞᱤᱧ ᱞᱟᱹᱭ ᱠᱮᱜᱼᱟ, ᱚᱱᱟ ᱫᱚ ᱡᱩᱰᱤᱥᱤᱭᱟᱨᱤ ᱮᱠᱴ ᱠᱟᱱᱟ, ᱡᱩᱰᱤᱥᱤᱭᱟᱨᱤ ᱮᱠᱴ ᱠᱟᱱᱟ᱾ ᱚᱱᱟ ᱫᱚ ᱦᱟᱹᱱᱠᱩ ᱞᱟᱹᱜᱤᱫ ᱞᱟᱹᱜᱩᱜᱼᱟ, ᱚᱱᱟ ᱫᱚ ᱟᱵᱚ ᱞᱟᱹᱜᱤᱫ ᱵᱟᱭ ᱞᱟᱹᱜᱩᱜᱼᱟ, ᱱᱤᱭᱚᱢ ᱵᱤᱱᱤᱭᱚᱢ, ᱥᱩᱪᱱᱟ ᱚᱫᱷᱤᱥᱩᱪᱱᱟ ᱫᱚ᱾ ᱞᱮᱠᱤᱱ ᱟᱵᱚᱣᱟᱜ ᱫᱚ ᱪᱮᱫ ᱢᱮᱱᱟᱜᱼᱟ? ᱟᱵᱚᱣᱟᱜ ᱫᱚ ᱨᱩᱲᱦᱤ ᱟᱨ ᱯᱨᱚᱛᱷᱟ, ᱡᱟᱦᱟᱸ ᱡᱮ ᱟᱵᱚ ᱫᱚ ᱚᱞ ᱛᱚᱞ ᱱᱤᱭᱚᱢ ᱫᱚ ᱵᱟᱝ ᱠᱟᱱᱟ ᱛᱟᱵᱚᱱ᱾ ᱟᱵᱚᱣᱟᱜ ᱫᱚ ᱡᱟᱦᱟᱸ ᱡᱮ ᱦᱤᱡᱩᱜ, ᱢᱟᱱᱮ, ᱠᱟᱱ ᱜᱚᱪᱚᱨ ᱛᱮᱜᱮ ᱪᱟᱞᱟᱜ ᱠᱟᱱᱟ᱾ ᱟᱨ ᱟᱵᱚ ᱥᱮᱫᱟᱭ ᱡᱟᱦᱟᱸ ᱦᱟᱯᱲᱟᱢ ᱠᱚ ᱠᱟᱹᱢᱤ ᱟᱹᱜᱩ ᱟᱠᱟᱫ ᱵᱚᱱᱟ, ᱧᱮᱞ ᱟᱹᱜᱩ ᱟᱠᱟᱫ ᱵᱚᱱ, ᱞᱟᱹᱭ ᱞᱟᱹᱯᱟᱹᱭ ᱛᱮᱵᱚᱱ ᱪᱮᱫ ᱦᱤᱡᱩᱜ ᱠᱟᱱᱟ, ᱚᱱᱟᱜᱮ ᱛᱮᱦᱮᱧ ᱦᱟᱹᱨᱤᱡ ᱟᱹᱛᱩ ᱚᱲᱟᱜ ᱨᱮ ᱪᱟᱞᱟᱜ ᱠᱟᱱᱟ᱾ ᱟᱫᱚ ᱚᱱᱟ ᱱᱤᱭᱚᱢ ᱜᱮ ᱛᱮᱦᱮᱧ ᱦᱟᱹᱨᱤᱡ ᱟᱵᱚᱣᱟᱜ ᱫᱚ ᱟᱹᱭᱤᱱ ᱠᱟᱱᱟ ᱱᱚᱣᱟ ᱫᱚ᱾ ᱟᱨ ᱱᱚᱣᱟ ᱫᱚ ᱟᱹᱭᱤᱱ ᱫᱚ ᱥᱩᱯᱨᱤᱢ ᱠᱳᱨᱴ ᱦᱚᱸ ᱵᱟᱭ ᱵᱷᱟᱭᱳᱞᱮᱥᱚᱱ ᱫᱟᱲᱮᱭᱟᱜᱼᱟᱭ, ᱯᱟᱨᱞᱟᱢᱮᱱᱴ ᱵᱤᱫᱷᱟᱱ ᱥᱚᱵᱷᱟ ᱦᱚᱸ ᱯᱟᱣᱟᱨ ᱵᱟᱹᱱᱩᱜ ᱟᱱᱟ, ᱮᱠᱡᱤᱠᱤᱭᱩᱴᱤᱵᱷ ᱢᱟ ᱚᱠᱟ ᱨᱤᱱᱤᱡ ᱦᱚᱸ ᱵᱟᱝ ᱠᱟᱱᱟᱭ᱾ ᱟᱫᱚ ᱱᱚᱣᱟ ᱡᱤᱱᱤᱥ ᱱᱚᱣᱟᱭ ᱢᱮᱱ ᱟᱠᱟᱫᱼᱟᱭ, ᱟᱨ 13 ᱨᱮᱜᱮ 1 ᱟᱨ 2 ᱨᱮ ᱢᱮᱱᱮᱫᱼᱟᱭ ᱠᱤ ᱱᱚᱣᱟ ᱠᱷᱚᱱ ᱟᱥᱚᱝᱜᱚᱛ, ᱟᱵᱚᱣᱟᱜ ᱵᱮᱵᱚᱥᱛᱷᱟ ᱠᱷᱚᱱ ᱡᱟᱦᱟᱸ ᱜᱮ ᱟᱥᱚᱝᱜᱚᱛ ᱛᱟᱦᱮᱱᱟ, ᱚᱱᱟ ᱫᱚ ᱯᱷᱤᱯᱛᱷ ᱥᱤᱰᱩᱞ ᱨᱮ ᱡᱟᱦᱟᱸ ᱠᱟᱹᱱᱩᱱ ᱜᱮ ᱟᱡ ᱯᱟᱨᱞᱟᱢᱮᱱᱴ ᱭᱟ ᱵᱤᱫᱷᱟᱱ ᱢᱚᱱᱰᱚᱞᱮ ᱵᱮᱱᱟᱣᱟᱭ, ᱚᱱᱟ ᱫᱚ ᱱᱟᱞ ᱮᱱᱰ ᱵᱷᱚᱭᱰᱚᱜᱼᱟ᱾ ᱱᱚᱣᱟ ᱯᱟᱣᱟᱨ ᱢᱮᱱᱟᱜᱼᱟ᱾ ᱟᱫᱚ ᱟᱵᱚᱣᱟᱜ ᱫᱚ ᱯᱷᱩᱴᱟᱹ ᱥᱟᱺᱦᱤᱡ, ᱵᱩᱴᱟᱹ ᱥᱟᱺᱦᱤᱡ ᱞᱟᱹᱭ ᱵᱤᱱ, ᱵᱟᱭ ᱪᱟᱹᱞᱩᱜᱼᱟ ᱱᱚᱰᱮ? ᱦᱚᱸ, ᱵᱟᱭ ᱞᱟᱹᱜᱩᱜᱼᱟ, ᱢᱟᱱᱮ ᱱᱟᱞ ᱮᱱᱰ ᱵᱷᱚᱭᱰᱚᱜᱼᱟ, ᱢᱟᱱᱮ ᱥᱩᱱᱱᱚᱜᱼᱟ᱾ ᱦᱮᱸ᱾ ᱥᱩᱱᱱᱚ ᱢᱟᱱᱟ ᱡᱟᱭᱮᱜᱟ, ᱚᱱᱠᱟ ᱚᱞ ᱢᱮᱱᱟᱜᱼᱟ᱾ ᱛᱚ ᱱᱚᱰᱮ ᱫᱚ ᱟᱵᱚᱣᱟᱜ ᱵᱤᱫᱷᱤ ᱢᱟᱲᱟᱝ ᱠᱷᱚᱱ ᱢᱮᱱᱟᱜᱼᱟ, ᱛᱚ ᱮᱠᱡᱤᱥᱴᱤᱝ ᱞᱚ ᱢᱮᱱᱟᱜᱼᱟ᱾ ᱟᱫᱚ ᱮᱠᱡᱤᱥᱴᱤᱝ ᱞᱚ ᱚᱸᱰᱮ ᱡᱟᱦᱟᱸ ᱨᱮ ᱛᱟᱦᱮᱱᱟ, ᱱᱚᱣᱟ ᱥᱚᱝᱵᱤᱫᱷᱟᱱ ᱵᱮᱱᱟᱜ ᱢᱟᱲᱟᱝ ᱠᱷᱚᱱ, ᱟᱨ ᱡᱩᱫᱤ ᱥᱚᱝᱵᱤᱫᱷᱟᱱ ᱵᱮᱱᱟᱣ ᱥᱚᱢᱚᱭ ᱛᱮᱦᱚᱸ ᱚᱱᱟ ᱵᱟᱠᱚ ᱤᱭᱟᱹ ᱞᱮᱜᱼᱟ, ᱠᱷᱟᱨᱤᱡ ᱞᱮᱜᱼᱟ, ᱤᱱᱟᱹ ᱠᱷᱟᱱ ᱚᱱᱟ ᱡᱟᱦᱟᱸ ᱡᱮ ᱮᱠᱡᱤᱥᱴᱤᱝ ᱞᱚ ᱫᱚ ᱛᱟᱭᱱᱚᱢ ᱫᱚ ᱯᱟᱨᱞᱟᱢᱮᱱᱴ ᱪᱟᱦᱮ ᱵᱤᱫᱷᱟᱱ ᱢᱚᱱᱰᱚᱞ ᱪᱟᱦᱮ ᱥᱩᱯᱨᱤᱢ ᱠᱳᱨᱴ ᱨᱮ ᱚᱱᱟ ᱫᱚ ᱪᱮᱞᱮᱧᱡᱽ ᱵᱟᱭ ᱜᱟᱱᱚᱜᱼᱟ᱾ ᱮᱠᱡᱤᱥᱴᱤᱝ ᱞᱚ ᱫᱚ ᱚᱱᱟ ᱠᱚ ᱢᱮᱱᱟ᱾ ᱦᱮᱸ, ᱦᱮᱸ᱾ ᱟᱫᱚ ᱤᱱᱟᱹ ᱠᱷᱟᱱ ᱮᱠᱡᱤᱥᱴᱤᱝ ᱞᱚ ᱨᱮ ᱟᱵᱚ ᱵᱚᱱ ᱦᱤᱡᱩᱜ ᱠᱟᱱᱟ, ᱨᱩᱲᱦᱤ ᱟᱨ ᱯᱨᱚᱛᱷᱟ᱾ ᱟᱫᱚ ᱮᱠᱡᱤᱥᱴᱤᱝ ᱞᱚ ᱛᱟᱦᱮᱱ ᱵᱷᱳᱨ ᱫᱚ ᱛᱟᱭᱱᱚᱢ ᱫᱚ ᱱᱚᱰᱮ ᱫᱚ ᱡᱟᱦᱟᱸ ᱜᱮ ᱯᱟᱨᱞᱟᱢᱮᱱᱴ ᱮ ᱵᱮᱱᱟᱣ ᱠᱮᱜᱼᱟᱭ ᱟᱱᱡᱟᱱᱮ ᱛᱮ, ᱭᱟ ᱡᱟᱦᱟᱱᱟᱜ ᱞᱳᱵᱷ ᱯᱨᱚᱞᱳᱵᱷᱚᱱ ᱛᱮ, ᱤᱱᱟᱹ ᱠᱷᱟᱱ ᱚᱱᱟ ᱮᱠᱴ ᱫᱚ ᱟᱨᱴᱤᱠᱮᱞ 13 ᱨᱮᱱᱟᱜ 1 ᱟᱨ 2 ᱛᱮ ᱚᱱᱟ ᱫᱚ ᱱᱟᱞ ᱮᱱᱰ ᱵᱷᱚᱭᱰᱚᱜᱼᱟ᱾ ᱱᱟᱞ ᱮᱱᱰ ᱵᱷᱚᱭᱰ ᱮᱱᱟ᱾ ᱤᱱᱟᱹ ᱠᱷᱟᱱ ᱥᱟᱯᱳᱡᱽ ᱱᱚᱰᱮ ᱢᱤᱫᱴᱤᱡ ᱮᱠᱡᱟᱢᱯᱚᱞ, ᱯᱷᱚᱨ ᱮᱠᱡᱟᱢᱯᱚᱞ ᱤᱧ ᱞᱟᱹᱭᱮᱜᱼᱟ, ᱡᱮᱢᱚᱱ ᱯᱮᱥᱟ ᱠᱟᱹᱱᱩᱱ ᱦᱮᱡ ᱮᱱᱟ 1996 ᱨᱮ᱾ ᱟᱞᱮ ᱡᱷᱟᱲᱠᱷᱚᱸᱰ ᱨᱮᱫᱚ 30 ᱥᱟᱞ ᱯᱚᱨᱮ ᱵᱷᱳᱴ ᱦᱩᱭᱮᱱᱟ, ᱯᱮᱥᱟ ᱠᱟᱹᱱᱩᱱ ᱵᱮᱱᱟᱣ ᱯᱚᱨᱮ ᱦᱚᱸ᱾ ᱛᱚ ᱥᱟᱣᱟᱞ ᱦᱩᱭᱩᱜ ᱠᱟᱱᱟ, ᱪᱮᱫᱟᱜ ᱵᱟᱭ ᱵᱷᱳᱴ ᱞᱮᱜᱼᱟ ᱩᱱᱟᱹᱜ ᱫᱤᱱ? ᱪᱮᱫᱟᱜ ᱵᱟᱭ ᱵᱷᱳᱴ ᱞᱮᱜᱼᱟ? ᱟᱨ ᱛᱮᱦᱮᱧ ᱦᱚᱸ ᱯᱮᱥᱟ ᱠᱟᱹᱱᱩᱱ ᱛᱮᱫᱚ ᱵᱷᱳᱴ ᱵᱟᱭ ᱦᱩᱭᱩᱜ ᱠᱟᱱᱟ ᱟᱞᱮ ᱡᱷᱟᱲᱠᱷᱚᱸᱰ ᱨᱮ᱾ ᱤᱱᱟᱹ ᱠᱷᱟᱱ ᱱᱚᱣᱟ ᱨᱮ ᱟᱨᱴᱤᱠᱮᱞ 243 M ᱱᱚᱣᱟᱭ ᱢᱮᱱᱮᱜᱼᱟᱭ, ᱟᱵᱚ ᱥᱤᱰᱩᱞ ᱮᱨᱤᱭᱟ ᱨᱮᱫᱚ ᱡᱟᱦᱟᱸ ᱨᱮ ᱢᱟᱲᱟᱝ ᱠᱷᱚᱱ ᱜᱮ ᱡᱟᱦᱟᱱᱟᱜ ᱵᱮᱵᱚᱥᱛᱷᱟ ᱪᱟᱞᱟᱜ ᱠᱟᱱᱟ, ᱚᱱᱟ ᱵᱮᱵᱚᱥᱛᱷᱟ ᱛᱟᱦᱮᱱ ᱵᱷᱳᱨ ᱫᱚ ᱮᱴᱟᱜ ᱠᱟᱹᱱᱩᱱ ᱵᱟᱭ ᱞᱟᱹᱜᱩᱜᱼᱟ, ᱚᱱᱟ ᱦᱚᱸᱭ ᱢᱮᱱᱮᱜᱼᱟ᱾ ᱤᱱᱟᱹ ᱠᱷᱟᱱ ᱯᱮᱥᱟ ᱠᱟᱹᱱᱩᱱ ᱟᱢᱟᱜ ᱨᱩᱲᱦᱤ ᱯᱨᱚᱛᱷᱟ ᱵᱮᱵᱚᱥᱛᱷᱟ ᱨᱮᱱᱟᱜ ᱠᱷᱚᱱ ᱟᱥᱚᱝᱜᱚᱛ ᱜᱮᱭᱟ, ᱢᱟᱱᱮ ᱵᱷᱮᱜᱟᱨ ᱜᱮᱭᱟ᱾ ᱟᱢᱟᱜ ᱚᱱᱟ ᱵᱮᱵᱚᱥᱛᱷᱟ ᱦᱤᱡᱩᱜ ᱠᱷᱟᱱ ᱟᱢᱟᱜ ᱵᱮᱵᱚᱥᱛᱷᱟ ᱛᱟᱢ ᱪᱟᱵᱟᱜᱼᱟ᱾ ᱚᱱᱟ ᱞᱟᱹᱜᱤᱫ ᱛᱮ ᱚᱱᱟ ᱠᱟᱹᱱᱩᱱ ᱫᱚ ᱥᱣᱟᱛᱟ ᱨᱟᱫᱚᱜᱼᱟ᱾ ᱞᱮᱠᱤᱱ ᱚᱱᱟ ᱞᱟᱹᱜᱤᱫ ᱛᱮ ᱱᱚᱰᱮ ᱪᱟᱞᱟᱜ ᱠᱟᱱᱟ, ᱟᱵᱚ ᱚᱱᱟ ᱨᱮᱵᱚᱱ ᱢᱮᱥᱟᱜ ᱠᱟᱱᱟ᱾ ᱟᱪᱪᱷᱟ, ᱡᱟᱦᱟᱸ ᱯᱮᱥᱟ ᱪᱟᱞᱟᱜ ᱠᱟᱱᱟ, ᱯᱮᱥᱟ ᱠᱚ ᱠᱟᱹᱱᱩᱱ ᱢᱮᱱ ᱠᱟᱛᱮ ᱟᱹᱰᱤ ᱠᱚ ᱦᱩᱞᱟᱹ ᱪᱟᱢᱠᱟᱭᱮᱜᱼᱟ ᱟᱨ ᱫᱷᱤᱨᱤ ᱠᱚᱠᱚ ᱵᱤᱫᱮᱜᱼᱟ, ᱮᱱᱠᱷᱟᱱ ᱱᱚᱣᱟ ᱫᱚ ᱯᱩᱨᱟᱹ ᱤᱱᱞᱤᱜᱟᱞ ᱜᱮᱭᱟ᱾ ᱦᱚᱲ ᱵᱚᱠᱟ ᱠᱚ ᱵᱮᱱᱟᱣᱮᱫ ᱠᱚᱣᱟ᱾ ᱯᱮᱥᱟ ᱠᱟᱹᱱᱩᱱ ᱜᱮ ᱥᱤᱰᱩᱞ ᱮᱨᱤᱭᱟ ᱨᱮ ᱤᱞᱤᱜᱟᱞ ᱜᱮᱭᱟ᱾ ᱯᱮᱥᱟ ᱠᱟᱹᱱᱩᱱ ᱞᱟᱹᱜᱤᱫ ᱜᱚᱵᱷᱚᱨᱱᱚᱨ ᱱᱚᱣᱟ ᱨᱮᱱᱟᱜ ᱱᱳᱴᱤᱯᱷᱤᱠᱮᱥᱚᱱ ᱮ ᱯᱟᱵᱽᱞᱤᱠ ᱱᱳᱴᱤᱯᱷᱤᱠᱮᱥᱚᱱ ᱟᱠᱟᱫᱼᱟᱭ, RTI ᱠᱟᱛᱮ ᱠᱩᱞᱤ ᱫᱟᱲᱮᱭᱟᱭᱟ᱾ ᱟᱫᱚ ᱡᱟᱦᱟᱸᱭ ᱜᱮ ᱛᱮᱦᱮᱧ ᱯᱮᱥᱟ ᱨᱮᱱᱟᱜ ᱫᱷᱤᱨᱤ ᱵᱤᱫᱮᱜᱼᱟᱭ, ᱢᱚᱛᱞᱚᱵ ᱟᱹᱫᱤᱵᱟᱹᱥᱤ ᱥᱚᱥᱟᱥᱚᱱᱮ ᱪᱟᱵᱟᱭᱮᱜᱼᱟᱭ᱾ ᱟᱹᱫᱤᱵᱟᱹᱥᱤ ᱥᱚᱥᱟᱥᱚᱱ ᱪᱟᱵᱟ ᱞᱟᱹᱜᱤᱫ ᱫᱚ ᱯᱮᱥᱟ ᱠᱟᱹᱱᱩᱱ ᱠᱚ ᱵᱮᱱᱟᱣ ᱠᱮᱜᱼᱟ᱾ ᱟᱨ ᱯᱮᱥᱟ ᱠᱟᱹᱱᱩᱱ ᱵᱮᱱᱟᱣ ᱠᱟᱛᱮᱫ ᱟᱵᱚᱣᱟᱜ ᱵᱮᱵᱚᱥᱛᱷᱟ ᱪᱮᱛᱟᱱ ᱨᱮ ᱢᱩᱠᱷᱤᱭᱟᱹ ᱟᱨ ᱥᱚᱨᱯᱚᱧᱪ ᱟᱨ ᱱᱚᱣᱟ ᱡᱤᱞᱟ ᱯᱚᱨᱤᱥᱚᱫ ᱠᱚ ᱟᱹᱜᱩ ᱠᱮᱫ ᱠᱚᱣᱟ᱾ ᱛᱨᱤᱥᱛᱚᱨᱤᱭᱚ ᱞᱮᱵᱮᱞ ᱛᱮ ᱱᱚᱣᱟ ᱪᱩᱱᱟᱣ ᱦᱩᱭᱩᱜ ᱠᱟᱱᱟ᱾ ᱞᱮᱠᱤᱱ ᱯᱮᱥᱟ ᱠᱟᱹᱱᱩᱱ ᱨᱮᱱᱟᱜ ᱱᱤᱭᱚᱢᱟᱵᱚᱞᱤ ᱠᱚ ᱵᱮᱱᱟᱣ ᱟᱠᱟᱫ ᱳᱰᱤᱥᱟ ᱥᱚᱨᱠᱟᱨ, ᱟᱹᱞᱤᱧ ᱱᱟᱦᱟᱜ ᱵᱟᱹᱞᱤᱧ ᱵᱟᱲᱟᱭ ᱟᱠᱟᱫᱼᱟ᱾ ᱵᱟᱝ, ᱚᱱᱠᱟ ᱵᱟᱭ ᱵᱮᱱᱟᱣ᱾ ᱤᱱᱰᱤᱭᱟ ᱨᱮ ᱱᱤᱛᱚᱜ ᱦᱟᱹᱨᱤᱡ ᱱᱟᱦᱟᱜ ᱯᱮᱥᱟ ᱠᱟᱹᱱᱩᱱ ᱨᱮᱱᱟᱜ ᱱᱤᱭᱚᱢᱟᱵᱚᱞᱤ ᱦᱩᱭᱩᱜ ᱫᱚᱨᱠᱟᱨ ᱛᱚ᱾ ᱛᱚ ᱯᱮᱥᱟ ᱠᱟᱹᱱᱩᱱ ᱨᱮ ᱡᱟᱦᱟᱸ ᱮᱠᱴ ᱢᱮᱱᱟᱜᱼᱟ, ᱚᱱᱟ ᱨᱮᱢᱟ ᱜᱨᱟᱢ ᱥᱚᱵᱷᱟ ᱠᱮ ᱯᱟᱣᱟᱨ ᱮ ᱮᱢ ᱠᱟᱣᱫᱮᱭᱟ, ᱜᱨᱟᱢ ᱥᱚᱵᱷᱟ ᱚᱫᱷᱭᱚᱠᱥᱛᱟᱭᱟᱭ, ᱜᱨᱟᱢ ᱥᱚᱵᱷᱟ ᱟᱡ ᱥᱳᱥᱟᱞ ᱚᱰᱤᱴᱟᱭ᱾ ᱞᱮᱠᱤᱱ ᱛᱮᱦᱮᱧ ᱡᱮ ᱢᱩᱠᱷᱤᱭᱟᱹ ᱠᱚᱠᱚ ᱵᱮᱱᱟᱣ ᱟᱠᱟᱱᱟ, ᱛᱤᱱᱟᱹᱜ ᱴᱤ ᱟᱹᱛᱩ ᱨᱮ ᱥᱳᱥᱟᱞ ᱚᱰᱤᱴ ᱥᱟᱞᱟᱱᱟ ᱟᱠᱚ ᱢᱟᱹᱡᱷᱤ ᱴᱷᱮᱱ ᱠᱷᱚᱱ ᱠᱚ ᱠᱚᱨᱟᱣᱮᱫᱼᱟ? ᱤᱱᱟᱹᱠᱷᱟᱱ ᱟᱹᱛᱩ ᱦᱚᱲ ᱢᱟ ᱱᱚᱰᱮ ᱵᱟᱢ ᱠᱩᱞᱤ ᱞᱮᱫᱮᱭᱟ᱾ ᱟᱡ ᱫᱚ ᱛᱮᱦᱮᱧ ᱫᱚ ᱢᱩᱠᱷᱤᱭᱟᱹ ᱫᱚ ᱢᱤᱫᱴᱤᱡ ᱮᱡᱮᱱᱴ ᱠᱟᱱᱟ, ᱯᱳᱥᱴᱢᱮᱱ ᱠᱟᱱᱟ᱾ ᱱᱚᱰᱮᱱᱟᱜ ᱥᱚᱢᱚᱥᱥᱟ ᱤᱫᱤᱭᱟᱭ ᱵᱞᱚᱠ, ᱟᱨ ᱵᱞᱚᱠ ᱨᱮ ᱟᱡ ᱮ ᱫᱚᱦᱚᱭᱟᱭ ᱡᱮ ᱟᱹᱫᱤᱵᱟᱹᱥᱤᱭᱟᱜ ᱱᱚᱣᱟ ᱱᱚᱣᱟ ᱫᱚᱨᱠᱟᱨ, ᱟᱨ ᱚᱱᱟ ᱯᱨᱚᱡᱮᱠᱴ ᱯᱟᱥᱚᱜ ᱛᱮ ᱟᱨᱮ ᱟᱹᱜᱩᱭᱟ, ᱱᱚᱜᱼᱚᱭ ᱟᱱᱟᱝ ᱟᱹᱛᱩ ᱨᱤᱧ ᱟᱹᱜᱩ ᱠᱮᱜᱼᱟ, ᱱᱚᱣᱟ ᱟᱞᱮ ᱟᱵᱚ ᱵᱚᱱ ᱠᱟᱹᱢᱤᱭᱟ᱾ ᱤᱱᱟᱹ ᱱᱚᱣᱟ ᱡᱤᱱᱤᱥ ᱱᱤᱛᱚᱜ ᱵᱟᱭ ᱦᱩᱭᱩᱜ ᱠᱟᱱᱟ᱾ ᱟᱡ ᱮᱠᱞᱟ ᱟᱠᱚ ᱟᱠᱚ ᱵᱷᱤᱰᱤᱭᱳ ᱛᱮᱠᱚ, ᱵᱷᱤᱰᱤᱭᱳ ᱠᱚ ᱥᱟᱵ ᱠᱚ ᱵᱮᱱᱟᱣᱮᱫᱼᱟ, ᱟᱨ ᱯᱨᱚᱡᱮᱠᱴ ᱵᱮᱱᱟᱣ ᱠᱟᱛᱮᱫ ᱚᱱᱟ ᱠᱚ ᱞᱩᱴᱮᱜᱼᱟ᱾ ᱛᱚ ᱟᱵᱚᱣᱟᱜ ᱵᱮᱵᱚᱥᱛᱷᱟ ᱪᱮᱛᱟᱱ ᱨᱮ ᱱᱚᱜᱼᱚᱭ ᱡᱮ ᱢᱩᱠᱷᱤᱭᱟᱹ ᱠᱚ ᱥᱚᱨᱯᱚᱧᱪ ᱠᱚᱠᱚ ᱦᱮᱡ ᱮᱱᱟ, ᱱᱚᱣᱟ ᱫᱚ ᱯᱮᱥᱟ ᱮᱠᱴ ᱦᱮᱡ ᱮᱱ ᱛᱮᱜᱮ ᱟᱵᱚᱣᱟᱜ ᱵᱮᱵᱚᱥᱛᱷᱟ ᱱᱚᱰᱮ ᱟᱹᱵᱤᱱ ᱠᱷᱟᱨᱟᱯᱮᱜᱼᱟᱭ ᱟᱨ ᱨᱟᱹᱯᱩᱫᱮᱜᱼᱟᱭ᱾ ᱚᱱᱟᱛᱮ ᱨᱟᱹᱯᱩᱫᱮᱫ ᱥᱟᱶ ᱛᱮᱜᱮ ᱱᱚᱣᱟ ᱟᱨᱴᱤᱠᱮᱞ 13 ᱨᱮᱱᱟᱜ ᱱᱚᱣᱟ 1 ᱟᱨ 2 ᱩᱱᱤ ᱱᱟᱞ ᱮᱱᱰ ᱵᱷᱚᱭᱮᱰ ᱮ ᱠᱟᱱᱟᱭ᱾ ᱟᱪᱪᱷᱟ, ᱱᱚᱰᱮ ᱡᱟᱦᱟᱸ ᱵᱤᱱ ᱞᱟᱹᱭᱮᱫ ᱫᱚ ᱯᱮᱥᱟ ᱦᱮᱡ ᱮᱱ ᱤᱫᱤ ᱠᱟᱛᱮᱫ ᱟᱵᱚᱣᱟᱜ ᱡᱟᱦᱟᱸ ᱢᱟᱱᱮ ᱯᱟᱨᱚᱢᱯᱚᱨᱤᱠ ᱥᱟᱥᱚᱱ ᱵᱮᱵᱚᱥᱛᱷᱟ ᱠᱷᱟᱨᱟᱯᱚᱜ ᱠᱟᱱᱟ᱾ ᱧᱮᱞᱮᱫ ᱟᱵᱚ ᱫᱚ ᱱᱚᱰᱮ ᱥᱟᱞᱠᱷᱟᱱ ᱢᱩᱨᱢᱩ ᱦᱚᱸᱭ ᱠᱷᱟᱨᱟᱯᱮᱜᱼᱟ, ᱮᱱᱠᱷᱟᱱ ᱮᱠᱡᱮᱠᱴᱞᱤ ᱥᱟᱞᱠᱷᱟᱱ ᱢᱩᱨᱢᱩ ᱞᱮᱠᱟᱜᱮ ᱱᱚᱣᱟ ᱯᱮᱥᱟ ᱵᱟᱞᱟ ᱦᱚᱸᱠᱚ ᱪᱷᱩᱴᱟᱹᱣ ᱠᱟᱱᱟ᱾ ᱦᱮᱸ, ᱮᱠᱫᱚᱢ ᱵᱤᱞᱠᱩᱞ, ᱵᱤᱞᱠᱩᱞ᱾ ᱥᱟᱞᱠᱷᱟᱱ ᱢᱩᱨᱢᱩ ᱦᱚᱸ ᱛᱮᱦᱮᱧ ᱟᱵᱚᱣᱟᱜ ᱵᱮᱵᱚᱥᱛᱷᱟ ᱢᱚᱡᱽᱵᱩᱛ ᱞᱟᱹᱜᱤᱫ ᱛᱮᱫᱚ ᱵᱟᱭ ᱠᱟᱹᱢᱤ ᱠᱟᱱᱟᱭ, ᱡᱟᱵᱠᱤ ᱟᱵᱚᱣᱟᱜ ᱵᱮᱵᱚᱥᱛᱷᱟ ᱫᱚ ᱥᱚᱝᱵᱤᱫᱷᱟᱱ ᱨᱮ ᱚᱞ ᱢᱮᱱᱟᱜᱼᱟ᱾ ᱥᱚᱝᱵᱤᱫᱷᱟᱱ ᱛᱮᱜᱮ ᱥᱮ ᱫᱤᱥᱚᱢ ᱪᱟᱞᱟᱜᱼᱟ, ᱱᱚᱣᱟ ᱫᱤᱥᱚᱢ, ᱱᱚᱣᱟ ᱛᱮ ᱪᱟᱞᱟᱜ ᱠᱟᱱᱟ ᱫᱤᱥᱚᱢ᱾ ᱡᱟᱦᱟᱸᱭᱟᱜ ᱟᱫᱮᱥ ᱟᱨ ᱱᱤᱨᱫᱮᱥ ᱛᱮᱫᱚ ᱵᱟᱭ ᱪᱟᱞᱟᱜᱼᱟ, ᱨᱟᱥᱴᱨᱚᱯᱚᱛᱤᱭᱟᱜ ᱟᱫᱮᱥ ᱛᱮᱦᱚᱸ ᱵᱟᱭ ᱪᱟᱞᱟᱜᱼᱟ, ᱱᱤᱨᱫᱮᱥ ᱛᱮᱦᱚᱸ ᱵᱟᱭ ᱪᱟᱞᱟᱜᱼᱟ᱾ ᱱᱚᱣᱟ ᱥᱚᱝᱵᱤᱫᱷᱟᱱ ᱨᱮ ᱡᱟᱦᱟᱸ ᱞᱤᱠᱷᱤᱛ ᱢᱮᱱᱟᱜᱼᱟ, ᱚᱱᱟ ᱟᱫᱷᱟᱨ ᱛᱮᱜᱮ ᱡᱩᱫᱤ ᱦᱩᱱᱟᱹᱝ ᱟᱵᱚ ᱫᱤᱥᱚᱢ ᱟᱵᱚ ᱠᱚ ᱪᱟᱞᱟᱣ ᱦᱚᱪᱚ ᱟᱵᱚᱱᱟ, ᱤᱱᱟᱹᱠᱷᱟᱱ ᱟᱹᱰᱤ ᱱᱟᱯᱟᱭ ᱪᱟᱞᱟᱜᱼᱟ ᱦᱩᱱᱟᱹᱝ ᱫᱤᱥᱚᱢ ᱟᱨ ᱟᱹᱫᱤᱢ ᱠᱚ ᱟᱹᱰᱤ ᱠᱚ ᱞᱟᱦᱟ ᱠᱚᱜᱼᱟ ᱦᱩᱱᱟᱹᱝ᱾ ᱛᱚ ᱟᱹᱫᱤᱵᱟᱹᱥᱤ ᱠᱚᱣᱟᱜ ᱡᱟᱦᱟᱸ ᱜᱮ ᱦᱚᱠ ᱟᱨ ᱟᱹᱭᱫᱟᱹᱨᱤ ᱱᱚᱣᱟ ᱨᱮ ᱚᱞ ᱢᱮᱱᱟᱜᱼᱟ, ᱱᱚᱣᱟ ᱡᱤᱱᱤᱥ ᱜᱮ ᱤᱢᱯᱞᱤᱢᱮᱱᱴᱮᱥᱚᱱ ᱵᱟᱭ ᱦᱩᱭᱩᱜ ᱠᱟᱱᱟ᱾ ᱟᱨ ᱟᱹᱫᱤᱵᱟᱹᱥᱤ ᱠᱚ ᱱᱚᱜᱼᱚᱭ ᱵᱷᱳᱴ ᱠᱚ ᱟᱹᱜᱩ ᱠᱟᱛᱮᱱ, ᱯᱮᱥᱟ ᱠᱚ ᱟᱹᱜᱩ ᱠᱟᱛᱮᱱ, ᱟᱨᱦᱚᱸ ᱱᱟᱣᱟ ᱱᱟᱣᱟ ᱥᱚᱝᱜᱚᱴᱷᱚᱱ ᱠᱚ ᱵᱮᱱᱟᱣ ᱠᱟᱛᱮᱱ ᱟᱹᱛᱩ ᱚᱲᱟᱜ ᱠᱚ ᱨᱟᱹᱯᱩᱫ ᱨᱮᱱᱟᱜ ᱠᱟᱹᱢᱤ ᱨᱮᱠᱚ ᱱᱩᱠᱩ ᱫᱚ ᱠᱚᱛᱚ ᱜᱟᱱ ᱤᱭᱟᱹ, ᱱᱩᱠᱩ ᱫᱚ ᱰᱤᱥᱴᱨᱟᱠᱴᱤᱵᱷ ᱢᱮᱱᱴᱟᱞᱤᱴᱤ ᱠᱚ ᱢᱮᱛᱟ ᱠᱚᱣᱟ᱾ ᱱᱩᱠᱩ ᱫᱚ ᱢᱟᱱᱩᱣᱟᱫ ᱵᱤᱪᱟᱨ ᱫᱷᱟᱨᱟ ᱦᱚᱲ ᱠᱚ ᱠᱟᱱᱟ ᱠᱚ ᱟᱨ ᱟᱹᱫᱤᱵᱟᱹᱥᱤ ᱠᱷᱤᱞᱟᱯ ᱨᱮ ᱱᱩᱠᱩ ᱫᱚ ᱠᱟᱹᱢᱤ ᱞᱟᱹᱜᱤᱫ ᱛᱮ ᱥᱯᱚᱱᱥᱚᱨᱰ ᱦᱚᱲ ᱠᱟᱱᱟ ᱠᱚ᱾ ᱟᱹᱞᱤᱧᱟᱜ ᱫᱚ ᱠᱞᱤᱭᱟᱨ ᱠᱟᱴ ᱱᱚᱣᱟ ᱢᱮᱱ ᱠᱟᱱᱟ᱾ ᱟᱪᱪᱷᱟ, ᱟᱨ ᱢᱤᱫ ᱠᱟᱛᱷᱟ ᱱᱚᱰᱮ ᱟᱵᱚ ᱳᱰᱤᱥᱟ ᱨᱮ, ᱟᱞᱮ ᱳᱰᱤᱥᱟ ᱨᱮ ᱢᱟᱱᱮ ᱪᱟᱨᱪᱟᱜ ᱠᱟᱱᱟ, ᱟᱹᱰᱤ ᱵᱷᱟᱥᱚᱱ ᱠᱚᱨᱮ ᱟᱸᱡᱚᱢᱚᱜ ᱠᱟᱱᱟ, ᱫᱚ ᱡᱟᱦᱟᱸ ᱯᱚᱛᱷᱚᱨ ᱜᱟᱹᱰᱤ ᱟᱯᱮ ᱯᱮ ᱮᱦᱚᱵ ᱞᱮᱜᱼᱟ, ᱚᱸᱰᱮ ᱡᱟᱦᱟᱸ ᱟᱹᱵᱤᱱ ᱵᱤᱱ ᱮᱦᱚᱵ ᱞᱮᱜᱼᱟ, ᱟᱪᱪᱷᱟ, ᱚᱱᱟ ᱫᱚ ᱳᱰᱤᱥᱟ ᱨᱮᱱ ᱛᱤᱱᱟᱹᱜ ᱜᱟᱱ ᱦᱚᱲ ᱠᱚ ᱪᱮᱫ ᱟᱫ ᱵᱤᱱ ᱛᱟᱦᱮᱸᱫ, ᱱᱚᱝᱠᱟ ᱵᱷᱟᱥᱚᱱ ᱠᱚᱨᱮ ᱜᱩᱨᱞᱟᱹᱣ ᱵᱟᱲᱟᱜ ᱠᱟᱱᱟ? ᱵᱟᱝᱟ, ᱫᱮᱠᱷᱚ, ᱟᱹᱞᱤᱧ ᱢᱟ ᱠᱷᱩᱫ ᱟᱹᱞᱤᱧ ᱛᱮᱫ ᱛᱮ ᱯᱟᱲᱦᱟᱣ ᱠᱟᱛᱮᱫ, ᱩᱲᱤᱥᱥᱟ ᱦᱚᱲ ᱢᱟ ᱠᱚᱱᱴᱟᱠᱴ ᱨᱮᱜᱮ ᱵᱟᱹᱱᱩᱜ ᱠᱚᱣᱟ ᱱᱟᱦᱟᱜ, ᱡᱮ ᱟᱹᱞᱤᱧ ᱠᱚ ᱪᱮᱫ ᱞᱤᱧᱟ᱾ ᱟᱹᱞᱤᱧ ᱫᱚ ᱡᱟᱦᱟᱸ ᱜᱮ ᱪᱮᱪᱮᱫ ᱠᱚ, ᱟᱹᱞᱤᱧ ᱫᱚ ᱡᱷᱟᱲᱠᱷᱚᱸᱰ ᱨᱮᱱ ᱠᱚ ᱪᱮᱫ ᱟᱠᱟᱫ ᱞᱤᱧᱟ ᱟᱨ ᱥᱩᱯᱨᱤᱢ ᱠᱳᱨᱴ, ᱦᱟᱭ ᱠᱳᱨᱴ ᱠᱚᱨᱮᱱ ᱩᱠᱤᱞ ᱠᱚ ᱴᱷᱮᱱ ᱟᱹᱞᱤᱧ ᱫᱚᱞᱤᱧ ᱯᱟᱲᱦᱟᱣ ᱟᱠᱟᱫᱼᱟ᱾ ᱟᱫᱚ ᱛᱮᱦᱮᱧ ᱦᱟᱹᱨᱤᱡ ᱚᱱᱟᱛᱮ ᱚᱱᱟ ᱵᱮᱠᱟᱨ ᱠᱟᱛᱷᱟ ᱠᱟᱱᱟ, ᱡᱟᱦᱟᱸᱭ ᱜᱮ ᱩᱲᱤᱥᱥᱟ ᱨᱮᱠᱚ ᱞᱟᱹᱭᱮᱜᱼᱟ ᱡᱮ ᱠᱨᱤᱥᱱᱟ ᱫᱚ ᱟᱞᱮ ᱞᱮ ᱞᱟᱹᱭ ᱟᱠᱟᱣᱫᱮᱭᱟ, ᱚᱱᱟ ᱫᱚ ᱱᱤᱡᱮ ᱛᱮᱜᱮ ᱩᱱᱤ ᱫᱚ ᱞᱟᱹᱭᱚᱜ ᱠᱟᱱᱟ, ᱤᱧ ᱫᱚ ᱟᱹᱰᱤ ᱢᱟᱨᱟᱝ, ᱤᱧ ᱫᱚ ᱚᱞ ᱜᱮᱭᱟᱱᱤ ᱦᱚᱲ ᱠᱟᱹᱱᱟᱹᱧ᱾ ᱛᱚ ᱤᱱᱟᱹ ᱠᱷᱟᱱ ᱚᱱᱟᱛᱮ ᱴᱷᱤᱠᱟᱹᱭ ᱵᱤᱱ ᱡᱮ ᱟᱹᱞᱤᱧ ᱫᱚ ᱩᱲᱤᱥᱥᱟ ᱨᱮᱱ ᱫᱚ ᱱᱚᱣᱟ ᱫᱚ ᱚᱠᱚᱭ ᱪᱮᱫ ᱞᱤᱧᱟᱭ? ᱤᱱᱟᱹ ᱠᱷᱟᱱ ᱩᱲᱤᱥᱥᱟ ᱨᱮᱜᱮ ᱡᱩᱫᱤ ᱪᱮᱫ ᱠᱷᱟᱱ ᱫᱚ ᱩᱱᱤ ᱫᱚ ᱯᱮᱥᱟ ᱨᱮᱱᱟᱜ ᱫᱚ ᱵᱟᱭ ᱠᱟᱛᱷᱟᱭᱟ ᱦᱩᱱᱟᱹᱝ᱾ ᱡᱟᱦᱟᱸᱭ ᱡᱩᱫᱤ ᱟᱹᱞᱤᱧᱮ ᱪᱮᱫ ᱟᱠᱟᱫ ᱞᱤᱧᱟᱭ, ᱤᱱᱟᱹ ᱠᱷᱟᱱ ᱯᱮᱥᱟ ᱨᱮᱱᱟᱜ ᱫᱚ ᱵᱟᱭ ᱫᱷᱤᱨᱤᱭᱟᱭ, ᱫᱷᱤᱨᱤ ᱵᱤᱫᱟᱭ᱾ ᱛᱚ ᱟᱞᱮ ᱢᱟ ᱯᱮᱥᱟ ᱨᱮᱱᱟᱜ ᱫᱷᱤᱨᱤ ᱢᱟ ᱵᱟᱞᱮ ᱵᱤᱫ ᱟᱠᱟᱫᱼᱟ, ᱟᱞᱮ ᱢᱟ ᱯᱟᱨᱚᱢᱯᱚᱨᱤᱠ ᱥᱚᱥᱟᱥᱚᱱ ᱨᱮᱱᱟᱜ ᱞᱮ ᱵᱤᱫ ᱟᱠᱟᱫᱼᱟ, ᱨᱩᱲᱦᱤ ᱯᱨᱚᱛᱷᱟ ᱨᱮᱱᱟᱜ ᱞᱮ ᱵᱤᱫ ᱟᱠᱟᱫᱼᱟ᱾ ᱟᱫᱚ ᱟᱡ ᱱᱩᱭ ᱱᱚᱰᱮ ᱡᱟᱦᱟᱸᱭ ᱱᱚᱣᱟ ᱠᱟᱛᱷᱟᱭ ᱢᱮᱛᱟᱵᱤᱱ ᱠᱟᱱᱟ, ᱩᱱᱤ ᱨᱩᱲᱦᱤ ᱯᱨᱚᱛᱷᱟ ᱨᱮᱱᱟᱜ ᱫᱷᱤᱨᱤ ᱵᱤᱫ ᱫᱟᱲᱮᱭᱟᱜᱼᱟᱭ? ᱟᱨᱴᱤᱠᱮᱞ 13 ᱨᱮᱱᱟᱜ 1, 2, 3 ᱮ ᱯᱟᱲᱦᱟᱣ ᱟᱠᱟᱫᱼᱟᱭ? ᱟᱨᱴᱤᱠᱮᱞ 243 M ᱮ ᱯᱟᱲᱦᱟᱣ ᱟᱠᱟᱫᱼᱟᱭ? 243 ZC ᱯᱟᱲᱦᱟᱣ ᱟᱠᱟᱫᱼᱟᱭ? ᱡᱩᱫᱤ ᱱᱚᱣᱟ ᱵᱟᱭ ᱯᱟᱲᱦᱟᱣ ᱟᱠᱟᱫ, ᱤᱱᱟᱹ ᱠᱷᱟᱱ ᱫᱚ ᱱᱩᱭ ᱯᱮᱥᱟᱭ ᱜᱚᱜ ᱜᱮᱭᱟ ᱟᱨ ᱟᱹᱛᱩ ᱨᱮ ᱱᱚᱣᱟ ᱵᱤᱫ ᱠᱟᱛᱮᱫ ᱟᱹᱛᱩ ᱚᱲᱟᱜ ᱮ ᱨᱟᱹᱯᱩᱫ ᱜᱮᱭᱟᱭ᱾ ᱱᱚᱣᱟ ᱠᱟᱱᱟ ᱥᱚᱢᱚᱥᱥᱟ᱾ ᱟᱪᱪᱷᱟ, ᱱᱤᱛᱚᱜ ᱡᱟᱦᱟᱸ ᱞᱮᱠᱟ ᱢᱟᱱᱮ ᱥᱛᱷᱤᱛᱤ ᱨᱮ ᱢᱮᱱᱟᱜ ᱠᱚᱣᱟ ᱟᱹᱫᱤᱵᱟᱹᱥᱤ ᱠᱚ, ᱟᱠᱚᱣᱟᱜ ᱵᱟᱹᱭ ᱵᱟᱹᱭ ᱛᱮ ᱟᱠᱚᱣᱟᱜ ᱡᱚ ᱥᱚᱥᱟᱥᱚᱱ, ᱚᱱᱟ ᱠᱚᱦᱚᱸ ᱢᱟᱞᱚᱴ ᱤᱫᱤᱜ ᱠᱟᱱᱟ᱾ ᱱᱤᱛᱚᱜ ᱚᱠᱟ ᱞᱮᱠᱟ ᱟᱠᱚ ᱡᱩᱢᱤᱫ ᱠᱟᱛᱮ ᱪᱮᱫ ᱞᱮᱠᱟᱱ, ᱚᱠᱟ ᱞᱮᱠᱟ ᱰᱟᱦᱟᱨ ᱛᱮ ᱞᱟᱦᱟᱜ ᱫᱚᱨᱠᱟᱨ ᱠᱟᱱᱟ ᱟᱹᱫᱤᱵᱟᱹᱥᱤ ᱠᱚ? ᱫᱮᱠᱷᱚ, ᱢᱤᱫᱴᱤᱡ ᱜᱮ ᱟᱵᱚᱣᱟᱜ ᱫᱚ ᱡᱟᱦᱟᱸ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱢᱮᱱᱟᱜᱼᱟ, ᱱᱚᱣᱟ ᱜᱮᱵᱚᱱ ᱠᱮᱴᱮᱡᱟ, ᱱᱚᱣᱟ ᱜᱮᱵᱚᱱ ᱦᱟᱨᱟ ᱵᱩᱨᱩᱭᱟ᱾ ᱮᱱᱠᱷᱟᱱ ᱜᱮ ᱟᱵᱚ ᱵᱚᱱ ᱡᱩᱢᱤᱫᱚᱜᱼᱟ ᱟᱨ ᱟᱵᱚᱣᱟᱜ ᱡᱮᱛᱮ ᱞᱮᱠᱟᱱᱟᱜ ᱠᱟᱹᱢᱤ ᱦᱚᱨᱟ ᱟᱹᱰᱤ ᱱᱟᱯᱟᱭ ᱛᱮ ᱪᱟᱞᱟᱜᱼᱟ᱾ ᱟᱫᱚ ᱚᱱᱟᱛᱮ ᱡᱟᱦᱟᱸ ᱜᱮ ᱮᱴᱟᱜ ᱮᱴᱟᱜ ᱥᱚᱝᱜᱚᱴᱷᱚᱱ ᱠᱚ ᱵᱟᱝ ᱟᱹᱜᱩ ᱠᱟᱛᱮᱫ, ᱟᱹᱞᱤᱧ ᱞᱤᱧ ᱢᱮᱱᱟ, ᱴᱷᱤᱠ ᱜᱮᱭᱟ, ᱡᱟᱦᱟᱸ ᱠᱷᱟᱨᱟᱯᱟ ᱚᱱᱟ ᱫᱚᱵᱚᱱ ᱥᱟᱞᱟ ᱵᱟᱪᱷᱟᱣᱟ ᱟᱨ ᱵᱚᱱ ᱱᱟᱯᱟᱭᱟ᱾ ᱟᱹᱞᱤᱧᱟᱜ ᱫᱚ ᱱᱚᱣᱟ ᱜᱮ ᱢᱤᱫᱴᱤᱡ ᱥᱟᱸᱫᱮᱥ᱾ ᱟᱨ ᱡᱟᱦᱟᱸᱭ ᱜᱮ ᱛᱮᱦᱮᱧ ᱫᱤᱜᱽᱵᱷᱨᱚᱢᱤᱛᱚᱜ ᱠᱟᱱᱟ ᱠᱚ, ᱫᱤᱜᱽᱵᱷᱨᱚᱢᱤᱛ ᱟᱠᱟᱱᱟ ᱠᱚ ᱟᱨ ᱥᱚᱢᱟᱡᱽ ᱠᱚ ᱨᱟᱹᱯᱩᱫᱮᱜᱼᱟ, ᱩᱱᱠᱩ ᱱᱚᱣᱟ ᱠᱚ ᱚᱵᱤᱞᱚᱢ ᱱᱚᱣᱟ ᱠᱚ ᱵᱚᱱᱫᱚ ᱠᱟᱛᱮᱫ ᱱᱟᱯᱟᱭ ᱠᱟᱹᱢᱤ ᱨᱮ ᱠᱷᱚᱡᱟᱜ ᱫᱚᱨᱠᱟᱨ᱾ ᱟᱨ ᱩᱲᱤᱥᱥᱟ ᱫᱚ ᱟᱹᱞᱤᱧ ᱞᱤᱧ ᱵᱟᱲᱟᱭᱟ, ᱡᱮᱢᱚᱱ ᱯᱚᱱᱰᱤᱛ ᱨᱚᱜᱷᱩᱱᱟᱛᱷ ᱢᱩᱨᱢᱩᱣᱟᱜ ᱢᱤᱫᱴᱤᱡ ᱡᱟᱱᱟᱢ ᱴᱷᱟᱶ ᱠᱟᱱᱟ, ᱡᱟᱱᱟᱢ ᱥᱛᱷᱟᱱ ᱠᱟᱱᱟ᱾ ᱱᱚᱰᱮ ᱠᱷᱚᱱ ᱜᱮ ᱯᱩᱨᱟᱹ ᱫᱤᱥᱚᱢ ᱨᱮᱱ ᱦᱚᱲ ᱢᱮᱫ ᱮ ᱮᱢᱟᱫ ᱠᱚᱣᱟᱭ᱾ ᱢᱮᱱ ᱞᱮᱠᱷᱟᱱ ᱚᱞ ᱪᱤᱠᱤ ᱫᱚ ᱪᱮᱫ ᱠᱟᱱᱟ ᱢᱮᱱ ᱫᱚᱠᱚ, ᱟᱹᱫᱤᱢ ᱠᱚᱣᱟᱜ ᱢᱮᱫ ᱠᱟᱱᱟ᱾ ᱟᱫᱚ ᱚᱞ ᱪᱤᱠᱤ ᱢᱟᱱᱮ ᱢᱮᱫ ᱮᱢ ᱠᱟᱛᱮᱱ ᱟᱹᱫᱤᱢ ᱠᱚ ᱯᱩᱨᱟᱹ ᱪᱮᱸᱜᱷᱟ ᱨᱮᱱᱟᱜ ᱟᱨ ᱢᱮᱫ ᱢᱟᱨᱥᱟᱞ ᱯᱩᱨᱟᱹ ᱧᱮᱧᱮᱞ ᱞᱟᱹᱜᱤᱫ ᱱᱚᱰᱮᱱ ᱠᱚ ᱦᱚᱲ ᱱᱚᱰᱮ ᱠᱷᱚᱱ ᱜᱮ ᱚᱱᱟ ᱢᱮᱫ ᱢᱟᱨᱥᱟᱞ ᱵᱩᱥᱟᱹᱲᱚᱜ ᱨᱮᱱᱟᱜ ᱢᱤᱫᱴᱤᱡ ᱱᱚᱣᱟ ᱛᱷᱟᱱ ᱠᱟᱱᱟ᱾ ᱚᱱᱟᱛᱮ ᱟᱹᱞᱤᱧ ᱞᱤᱧ ᱢᱮᱱᱟ, ᱢᱟ ᱛᱟᱵᱚᱱ ᱟᱹᱞᱤᱧ ᱱᱚᱣᱟ ᱛᱷᱟᱱ ᱨᱮᱜᱮ ᱥᱮᱴᱮᱨ ᱠᱟᱛᱮᱫ ᱱᱚᱣᱟ ᱢᱮᱥᱮᱡᱽ ᱞᱤᱧ ᱮᱢᱮᱜᱼᱟ ᱡᱮ ᱯᱚᱱᱰᱤᱛ ᱦᱟᱲᱟᱢᱟᱜ ᱡᱟᱦᱟᱸ ᱨᱚᱲ ᱠᱟᱛᱷᱟ, ᱚᱱᱟ ᱛᱮ ᱛᱟᱲᱟᱢ ᱢᱟᱵᱚᱱ, ᱚᱱᱟ ᱦᱚᱨ ᱛᱮᱵᱚᱱ ᱠᱟᱹᱢᱤ ᱢᱟ, ᱮᱱᱠᱷᱟᱱ ᱜᱮ ᱡᱮᱛᱮᱭᱟᱜ ᱱᱟᱯᱟᱭᱚᱜᱼᱟ᱾ ᱟᱪᱪᱷᱟ, ᱢᱚᱭᱩᱨᱵᱷᱚᱸᱡᱽ ᱟᱨ ᱢᱩᱪᱟᱹᱫ ᱠᱩᱠᱞᱤ ᱞᱤᱧ ᱫᱚᱦᱚᱭᱟ᱾ ᱟᱫᱚ ᱢᱚᱭᱩᱨᱵᱷᱚᱸᱡᱽ ᱫᱚ ᱯᱩᱨᱟᱹ ᱯᱷᱤᱯᱛᱷ ᱥᱤᱰᱩᱞ ᱮᱨᱤᱭᱟ ᱠᱟᱱᱟ, ᱦᱮᱸ ᱪᱮ? ᱱᱚᱰᱮ ᱢᱟᱱᱮ ᱚᱠᱟ ᱞᱮᱠᱟᱱ ᱱᱩᱠᱩ ᱢᱟᱱᱮ ᱠᱟᱹᱱᱩᱱᱤ ᱤᱭᱟᱹᱛᱮ ᱚᱠᱟ ᱞᱮᱠᱟ ᱤᱭᱟᱹ ᱫᱚᱨᱠᱟᱨ ᱠᱟᱱᱟ ᱵᱤᱱ? ᱡᱟᱦᱟᱸ ᱞᱮᱠᱟ ᱱᱤᱛᱚᱜ ᱵᱷᱳᱨ ᱵᱚᱱ ᱧᱮᱞᱮᱫ ᱠᱚᱣᱟ, ᱟᱫᱚ ᱢᱚᱭᱩᱨᱵᱷᱚᱸᱡᱽ ᱨᱮᱱ ᱩᱱᱟᱹᱜ ᱪᱮᱸᱜᱷᱟ ᱪᱮᱛᱱᱟ ᱵᱟᱠᱚ ᱧᱮᱞᱚᱜ ᱠᱟᱱᱟ ᱠᱟᱹᱱᱩᱱ ᱤᱫᱤ ᱠᱟᱛᱮᱫ᱾ ᱱᱚᱣᱟ ᱯᱩᱨᱟᱹ ᱯᱷᱤᱯᱛᱷ ᱥᱤᱰᱩᱞ ᱠᱟᱱᱟ᱾ ᱢᱚᱭᱩᱨᱵᱷᱚᱸᱡᱽ ᱢᱟ ᱵᱟᱲᱟᱭᱟᱞᱤᱧ, ᱢᱚᱭᱩᱨᱵᱷᱚᱸᱡᱽ, ᱠᱮᱣᱚᱱᱡᱷᱚᱨ ᱠᱚ, ᱱᱚᱣᱟ ᱠᱚ ᱯᱷᱤᱯᱛᱷ ᱥᱤᱰᱩᱞ ᱠᱟᱱᱟ᱾ ᱟᱫᱚ ᱯᱷᱤᱯᱛᱷ ᱥᱤᱰᱩᱞ ᱨᱮᱱᱟᱜ ᱡᱟᱦᱟᱸ ᱜᱮ ᱫᱟᱲᱮ ᱢᱮᱱᱟᱜᱼᱟ, ᱠᱟᱹᱱᱩᱱ ᱢᱮᱱᱟᱜᱼᱟ, ᱟᱹᱭᱤᱱ ᱢᱮᱱᱟᱜᱼᱟ, ᱱᱚᱣᱟ ᱟᱹᱭᱤᱱ ᱡᱟᱵ ᱛᱟᱠ ᱵᱟᱵᱚᱱ ᱯᱟᱲᱦᱟᱜᱼᱟ, ᱩᱱ ᱵᱷᱳᱨ ᱟᱵᱚ ᱡᱟᱦᱟᱸ ᱜᱮ ᱛᱮᱦᱮᱧ ᱠᱚ ᱵᱟᱹᱲᱤᱡᱮᱜᱼᱟ, ᱚᱱᱟ ᱵᱟᱵᱚᱱ ᱴᱷᱤᱠᱟᱹ ᱫᱟᱲᱮᱭᱟᱜᱼᱟ᱾ ᱚᱱᱟᱛᱮ ᱚᱱᱟ ᱵᱟᱹᱲᱤᱡ ᱴᱷᱤᱠᱟᱹ ᱞᱟᱹᱜᱤᱫ ᱛᱮ ᱱᱚᱣᱟ ᱯᱟᱲᱦᱟᱣ ᱦᱩᱭᱩᱜᱼᱟ, ᱥᱚᱝᱵᱤᱫᱷᱟᱱ ᱱᱚᱣᱟ ᱯᱟᱲᱦᱟᱣ ᱦᱩᱭᱩᱜᱼᱟ᱾ ᱟᱨ ᱟᱵᱚᱣᱟᱜ ᱮᱦᱚᱵ ᱠᱷᱚᱱ ᱚᱱᱩᱪᱷᱮᱫ 12 ᱠᱷᱚᱱ ᱜᱮ ᱟᱵᱚᱣᱟᱜ ᱚᱫᱷᱤᱠᱟᱨ ᱚᱞ ᱟᱠᱟᱱᱟ, ᱥᱴᱮᱴ ᱨᱮᱱᱟᱜ ᱰᱤᱯᱷᱟᱭᱤᱱ ᱢᱮᱱᱟᱜᱼᱟ, 13 ᱨᱮᱱᱟᱜ ᱟᱹᱵᱤᱱᱟᱜ ᱟᱵᱚᱣᱟᱜ ᱯᱩᱨᱟᱹ ᱟᱵᱚ ᱜᱨᱟᱢ ᱥᱚᱵᱷᱟ ᱨᱮᱱᱟᱜ ᱚᱞ ᱟᱠᱟᱱᱟ, ᱟᱵᱚᱣᱟᱜ ᱵᱮᱵᱚᱥᱛᱷᱟ ᱨᱮᱱᱟᱜ ᱫᱟᱲᱮ ᱚᱞ ᱟᱠᱟᱱᱟ, ᱟᱵᱚᱨᱮᱱ ᱢᱟᱹᱡᱷᱤ ᱠᱚᱣᱟᱜ ᱫᱟᱲᱮ ᱚᱞ ᱟᱠᱟᱱᱟ᱾ ᱱᱚᱣᱟ ᱨᱮ ᱚᱞ ᱟᱠᱟᱱᱟ ᱚᱱᱩᱪᱷᱮᱫ 13 ᱨᱮ᱾ ᱯᱟᱸᱪᱣᱤ ᱚᱱᱩᱥᱩᱪᱤ ᱫᱚ ᱟᱵᱚ ᱫᱚ ᱫᱤᱥᱚᱢ ᱵᱷᱤᱛᱤᱨ ᱫᱤᱥᱚᱢ ᱢᱮᱱᱛᱮ ᱢᱤᱫᱴᱤᱡ ᱱᱚᱣᱟ ᱠᱟᱛᱷᱟ ᱠᱟᱱᱟ᱾ ᱫᱤᱥᱚᱢ ᱵᱷᱤᱛᱤᱨ ᱫᱤᱥᱚᱢ ᱨᱮ ᱟᱹᱭᱤᱱ ᱠᱟᱱᱟ, ᱚᱱᱟ ᱡᱤᱱᱤᱥ ᱯᱷᱤᱯᱛᱷ ᱥᱤᱰᱩᱞ ᱠᱚ ᱢᱮᱱᱟ᱾ ᱱᱚᱰᱮ ᱫᱚ ᱚᱠᱟ ᱠᱟᱹᱱᱩᱱ ᱦᱚᱸ ᱵᱟᱭ ᱞᱟᱹᱜᱩᱜᱼᱟ, ᱱᱚᱰᱮ ᱫᱚ ᱚᱠᱚᱭᱟᱜ ᱟᱫᱮᱥ ᱟᱨ ᱱᱤᱨᱫᱮᱥ ᱦᱚᱸ ᱵᱟᱭ ᱪᱟᱞᱟᱜᱼᱟ, ᱠᱮᱵᱚᱞ ᱜᱨᱟᱢ ᱥᱚᱵᱷᱟ ᱡᱟᱦᱟᱸᱭ ᱴᱷᱟᱹᱣᱠᱟᱹᱭᱟᱭ ᱚᱱᱟ ᱜᱮ ᱪᱟᱞᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ᱾ ᱟᱨ ᱡᱩᱫᱤ ᱢᱩᱪᱟᱹᱫ ᱨᱮ ᱪᱮᱫ ᱥᱚᱱᱫᱮᱥ ᱮᱢ ᱥᱟᱱᱟ ᱵᱤᱱᱟ ᱳᱰᱤᱥᱟ ᱦᱚᱲ ᱠᱚ? ᱦᱮᱸ, ᱳᱰᱤᱥᱟ ᱦᱚᱲ ᱟᱹᱰᱤ ᱱᱟᱯᱟᱭᱟᱠᱚ, ᱟᱹᱰᱤ ᱠᱚ ᱢᱟᱱᱮ ᱥᱚᱨᱚᱞ ᱟᱨ ᱥᱚᱨᱮᱥᱟᱠᱚ, ᱡᱮ ᱱᱚᱰᱮᱱ ᱠᱚ ᱦᱚᱲ ᱟᱹᱰᱤ ᱮᱲᱮ ᱮᱯᱮᱲᱮ ᱵᱟᱝ ᱠᱚ ᱵᱟᱲᱟᱭᱟ᱾ ᱟᱨ ᱚᱱᱟᱛᱮ ᱟᱹᱞᱤᱧ ᱞᱤᱧ ᱥᱟᱸᱫᱮᱥ ᱮᱢ ᱥᱟᱱᱟ ᱞᱤᱧᱟ ᱡᱮ ᱫᱮᱞᱟᱝ ᱵᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱦᱚᱨ ᱰᱟᱦᱟᱨᱮ ᱩᱫᱩᱜ ᱟᱠᱟᱫ ᱵᱚᱱᱟᱭ, ᱤᱱᱟᱹ ᱦᱚᱨ ᱰᱟᱦᱟᱨ ᱛᱮᱜᱮ ᱵᱚᱱ ᱛᱟᱲᱟᱢᱟ᱾ ᱟᱹᱞᱤᱧᱟᱜ ᱯᱟᱹᱛᱭᱟᱹᱣ ᱢᱮᱱᱟᱜᱼᱟ, ᱱᱚᱣᱟ ᱦᱚᱨ ᱰᱟᱦᱟᱨ ᱛᱮᱜᱮ ᱞᱟᱦᱟᱱᱛᱤ ᱢᱮᱱᱟᱜᱼᱟ᱾ ᱥᱟᱱᱟᱢ ᱠᱚ ᱢᱟ ᱡᱚᱦᱟᱨ᱾